ᱱᱤᱛᱚᱜ ᱫᱚ ᱟᱸᱡᱚᱢᱟᱯᱮ ᱜᱟᱭᱟᱱ ᱦᱟᱣᱥᱤ᱾ ᱚᱞ ᱟᱠᱟᱫᱟᱭ ᱡᱚᱢᱟᱫᱟᱨ ᱠᱤᱥᱠᱩ, ᱥᱟᱯᱲᱟᱣ ᱟᱠᱟᱫᱟᱭ ᱥᱩᱥᱤᱞ ᱦᱮᱢᱵᱽᱨᱚᱢ᱾ ᱜᱟᱭᱟᱱ ᱦᱟᱣᱥᱤ᱾ ᱢᱚᱝᱜᱚᱞ ᱫᱟ, ᱱᱤᱛ ᱦᱚᱸᱢ ᱫᱩᱲᱩᱵ ᱟᱠᱟᱱ ᱜᱮᱭᱟ? ᱪᱮᱫ ᱮᱢ ᱵᱷᱟᱹᱵᱤᱛᱚᱜ ᱠᱟᱱᱟ? ᱵᱷᱟᱹᱵᱤᱛᱚᱜ ᱠᱟᱹᱱᱟᱹᱧ ᱵᱚᱠᱚᱧ, ᱥᱟᱜᱮᱱᱟᱜ ᱠᱟᱛᱷᱟ᱾ ᱯᱟᱹᱦᱤᱞ ᱛᱤᱱᱟᱹᱜ ᱜᱟᱛᱮ ᱞᱤᱧ ᱛᱟᱦᱮᱸ ᱠᱟᱱᱟ, ᱛᱤᱱᱟᱹᱜ ᱦᱟᱹᱣᱥᱤ ᱞᱤᱧ ᱛᱟᱦᱮᱸ ᱠᱟᱱᱟ᱾ ᱟᱡ ᱮ ᱚᱨᱚᱝᱟ ᱛᱤᱨᱭᱳ, ᱤᱧᱤᱧ ᱜᱮᱫᱟ ᱵᱟᱱᱟᱢ᱾ ᱛᱤᱨᱭᱳ ᱵᱟᱱᱟᱢ ᱨᱮᱱᱟᱜ ᱢᱤᱫ ᱛᱟᱞ ᱛᱮ ᱥᱟᱰᱮ ᱨᱟᱠᱟᱵ ᱡᱚᱢᱚᱠ ᱨᱟᱦᱟ ᱥᱮᱨᱢᱟ ᱨᱤᱢᱤᱞ ᱨᱮᱱᱟᱜ ᱦᱚᱭ ᱦᱤᱸᱥᱤᱫ ᱮ ᱟᱸᱫᱳᱲ ᱠᱟᱜ ᱠᱟᱱ ᱛᱟᱦᱮᱸᱫ ᱵᱚᱠᱚᱧ᱾ ᱤᱧ ᱵᱟᱠᱷᱟᱱ ᱥᱟᱜᱮᱱᱟᱜ ᱢᱤᱫ ᱵᱮᱲᱟ ᱦᱚᱸ ᱵᱟᱝ ᱪᱟᱞᱟᱜ ᱛᱟᱦᱮᱸᱫ᱾ ᱢᱮᱱᱠᱷᱟᱱ ᱩᱱᱤ ᱥᱟᱜᱮᱱ ᱪᱟᱹᱠᱨᱤ ᱧᱟᱢ ᱠᱟᱛᱮ ᱛᱤᱱᱟᱹᱜ ᱮ ᱯᱟᱞᱴᱟᱣ ᱤᱫᱤ ᱠᱟᱱᱟ᱾ ᱟᱸᱡᱚᱢ ᱠᱤᱫᱟᱹᱧ, ᱵᱟᱯᱞᱟ ᱨᱮ ᱯᱚᱱ ᱜᱚᱱᱮ ᱫᱟᱹᱵᱤ ᱟᱠᱟᱫᱟ᱾ ᱞᱟᱹᱭᱟᱢ ᱪᱮᱫ? ᱯᱚᱱ ᱜᱚᱱᱮ ᱫᱟᱹᱵᱤ ᱟᱠᱟᱫᱟ? ᱦᱮᱸ ᱵᱚᱠᱚᱧ, ᱞᱚᱜᱮᱱᱮᱢ ᱩᱭᱦᱟᱹᱨᱮᱭᱟ? ᱪᱮᱫᱟᱜ ᱵᱟᱝ? ᱮᱱᱟᱱ ᱜᱮ ᱞᱚᱜᱮᱱᱮ ᱦᱮᱡ ᱞᱮᱱᱟ᱾ ᱩᱱᱤ ᱜᱮᱭ ᱞᱟᱹᱭ ᱟᱹᱫᱤᱧᱟ, ᱥᱟᱜᱮᱱᱟᱜ ᱵᱟᱯᱞᱟ ᱜᱚᱴᱟ ᱟᱠᱟᱱᱟ ᱪᱟᱹᱣᱞᱤᱭᱟ ᱨᱮ᱾ ᱵᱟᱝᱢᱟ ᱯᱚᱱ ᱜᱚᱱᱮ ᱫᱟᱹᱵᱤ ᱟᱠᱟᱫᱟ᱾ ᱡᱚᱦᱚᱨ ᱵᱚᱠᱚᱧ᱾ ᱜᱚᱲᱚ ᱟᱹᱧᱟᱹᱢ? ᱪᱚᱞᱚ ᱪᱟᱹᱣᱞᱤᱭᱟ ᱛᱮᱞᱟᱝ ᱪᱟᱞᱟᱜᱼᱟ᱾ ᱠᱷᱚᱡᱽ ᱞᱟᱝ ᱦᱟᱛᱟᱣ ᱟᱹᱜᱩᱭᱟ, ᱥᱟᱹᱨᱤ ᱥᱮ ᱱᱟᱥᱮ᱾ ᱡᱩᱫᱤ ᱥᱟᱹᱨᱤ ᱜᱮ ᱯᱚᱱ ᱜᱚᱱᱮ ᱫᱟᱹᱵᱤ ᱟᱠᱟᱫᱟ, ᱵᱟᱨᱚᱱ ᱦᱚᱴᱚ ᱠᱟᱠᱚᱣᱟᱞᱟᱝ᱾ ᱡᱮᱢᱚᱱ ᱯᱚᱱ ᱜᱚᱱ ᱫᱚ ᱟᱞᱚ ᱠᱚ ᱮᱢᱟᱭ ᱢᱟ᱾ ᱜᱚᱲᱚ ᱟᱹᱧᱟᱹᱢ ᱵᱚᱠᱚᱧ᱾ ᱴᱷᱤᱠ ᱢᱮᱱᱟᱜᱼᱟ ᱢᱚᱝᱜᱚᱞ ᱫᱟ᱾ ᱛᱤᱥ ᱞᱟᱝ ᱪᱟᱞᱟᱜᱼᱟ? ᱜᱟᱯᱟ? ᱵᱟᱝ ᱵᱚᱠᱚᱧ, ᱛᱮᱦᱮᱧ ᱜᱮ, ᱱᱤᱛᱚᱜ ᱜᱮᱞᱟᱝ ᱪᱟᱞᱟᱜᱼᱟ᱾ ᱩᱠᱩᱨ ᱜᱚ ᱵᱩᱲᱦᱤ ᱮᱸᱜᱟᱛ, ᱱᱤᱛ ᱚᱠᱛᱚ ᱜᱮᱢ ᱚᱠᱟ ᱠᱚ ᱥᱮᱫᱚᱜ ᱪᱚ᱾ ᱵᱩᱲᱦᱤ ᱮᱸᱜᱟᱛ! ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱤᱧ ᱛᱮ ᱦᱤᱥᱟᱹᱵ ᱦᱟᱛᱟᱲ ᱵᱤᱱ ᱥᱮ ᱢᱟ᱾ ᱚᱞ ᱠᱮᱫᱟᱢ ᱯᱤᱛᱚᱞ ᱨᱮᱱᱟᱜ ᱵᱟᱹᱞᱛᱤ? ᱚ, ᱦᱮᱸ, ᱯᱤᱛᱚᱞ ᱨᱮᱱᱟᱜ ᱵᱟᱹᱞᱛᱤ᱾ ᱟᱨ? ᱟᱪᱪᱷᱟ, ᱢᱟᱥᱮ ᱟᱸᱡᱚᱢ ᱜᱚᱫ ᱞᱮᱜᱤᱧ, ᱪᱮᱫ ᱠᱚ ᱚᱞ ᱦᱩᱭᱱᱟ? ᱟᱸᱡᱚᱢ ᱢᱮ, ᱞᱟᱹᱭ ᱫᱟᱹᱧ᱾ ᱜᱚᱭᱨᱟ, ᱢᱤᱫ ᱡᱚᱲ ᱛᱷᱟᱹᱨᱤ, ᱢᱤᱫ ᱡᱚᱲ ᱵᱟᱹᱴᱤ, ᱢᱤᱫ ᱡᱚᱲ ᱞᱚᱴᱟ, ᱢᱤᱫ ᱡᱚᱲ ᱜᱤᱞᱟᱥ, ᱴᱩᱠᱩᱡ, ᱪᱩᱸᱰᱩᱡ ᱟᱨ ᱵᱟᱹᱞᱛᱤ᱾ ᱱᱚᱣᱟ ᱠᱚᱫᱚ ᱡᱷᱚᱛᱚ ᱯᱤᱛᱚᱞ ᱨᱮᱱᱟᱜ ᱮᱢ ᱚᱞ ᱟᱠᱟᱫᱟ ᱛᱚ? ᱦᱮᱸ ᱭᱟ ᱛᱮᱧᱟᱝ, ᱦᱮᱸ, ᱯᱤᱛᱚᱞ ᱨᱮᱱᱟᱜ ᱵᱟᱝᱠᱷᱟᱱ ᱠᱤ ᱧᱩᱛᱩᱢ ᱛᱟᱦᱮᱱᱟ? ᱵᱟᱝ, ᱢᱟᱱᱮ ᱚᱞ ᱩᱛᱟᱹᱨ ᱜᱮ ᱵᱷᱟᱜᱮᱭᱟ ᱨᱩᱴᱷᱩ, ᱛᱟ ᱵᱟᱝᱠᱷᱟᱱ ᱦᱤᱲᱤᱧ ᱛᱟᱱᱟᱜ ᱞᱮᱱᱠᱷᱟᱱ ᱢᱟᱦᱟ ᱡᱟᱞᱟ ᱨᱮ ᱧᱩᱨ ᱦᱩᱭᱩᱜᱼᱟ᱾ ᱵᱟᱝ ᱛᱮᱧᱟᱝ ᱵᱟᱝ, ᱤᱧ ᱛᱟᱦᱮᱱ ᱛᱮ ᱚᱱᱟ ᱨᱮᱱᱟᱜ ᱫᱚ ᱪᱮᱫ ᱦᱚᱸ ᱵᱚᱛᱚᱨ ᱵᱟᱹᱱᱩᱜ ᱛᱟᱢᱟ᱾ ᱦᱮᱸ, ᱟᱸᱡᱚᱢ ᱢᱮ, ᱫᱷᱤᱨᱤ, ᱜᱩᱲᱜᱩ, ᱛᱟᱣᱟ, ᱠᱷᱩᱱᱛᱤ, ᱵᱟᱠᱥᱚ ᱟᱨ ᱵᱟᱠᱥᱚ ᱨᱮᱱᱟᱜ ᱥᱟᱡᱽᱵᱟᱡᱽ ᱢᱩᱫᱽᱨᱮ᱾ ᱦᱟᱯᱮ ᱨᱩᱴᱩ ᱦᱟᱯᱮ, ᱟᱢ ᱫᱤᱫᱤ ᱦᱤᱡᱩᱜ ᱠᱟᱱᱟ᱾ ᱟᱦ, ᱦᱮᱡ ᱦᱚᱫᱚᱜ ᱟᱢ ᱛᱚ᱾ ᱟᱢ ᱪᱷᱟᱰᱟ ᱠᱟᱛᱮ ᱠᱤ ᱱᱩᱱᱟᱹᱜ ᱥᱚᱭᱫᱟ ᱩᱭᱦᱟᱹᱨ ᱧᱟᱢᱚᱜᱼᱟ? ᱢᱟ ᱫᱩᱲᱩᱵ ᱢᱮ᱾ ᱤᱱᱟᱹ ᱛᱟᱭᱱᱚᱢ? ᱵᱟᱠᱥᱚ ᱨᱮᱱᱟᱜ ᱥᱟᱡᱽᱵᱟᱡᱽ ᱢᱩᱫᱽᱨᱮ ᱥᱟᱹᱲᱤ, ᱥᱟᱭᱟ, ᱟᱞᱛᱟ, ᱥᱤᱸᱫᱩᱨ, ᱥᱱᱳ, ᱯᱟᱣᱰᱟᱨ, ᱟᱹᱨᱥᱤ, ᱱᱟᱹᱠᱤᱡ ᱟᱨ ᱦᱮᱸᱫᱟ ᱫᱤᱫᱤ, ᱟᱨ ᱪᱮᱫ ᱠᱚ ᱞᱟᱜᱟᱜᱼᱟ ᱢᱟᱥᱮ ᱩᱭᱦᱟᱹᱨ ᱜᱚᱫ ᱢᱮ᱾ ᱫᱤᱥᱟᱹᱭ ᱢᱮ ᱢᱟ, ᱛᱟ ᱵᱟᱝᱠᱷᱟᱱ ᱟᱢ ᱜᱮ ᱱᱟᱦᱟᱜ ᱛᱟᱭᱱᱚᱢ ᱛᱮᱢ ᱨᱚᱲᱟ᱾ ᱟᱨ ᱚᱱᱮ ᱤᱭᱟᱹ ᱵᱟᱹᱵᱩ, ᱯᱷᱩᱞᱟᱹᱢ ᱥᱩᱱᱩᱢ, ᱥᱚ ᱥᱟᱵᱚᱱ, ᱚᱱᱟ ᱠᱚᱫᱚ ᱵᱤᱱ ᱚᱞ ᱟᱠᱟᱫᱟ? ᱦᱮᱸ ᱫᱤᱫᱤ, ᱦᱮᱸ, ᱦᱮᱸ, ᱴᱷᱤᱠ ᱜᱮᱢ ᱩᱭᱦᱟᱹᱨ ᱟᱠᱟᱫᱟ ᱫᱤᱫᱤ᱾ ᱛᱟᱦᱞᱮ ᱚᱱᱟ ᱠᱚᱦᱚᱧ ᱚᱞ ᱜᱚᱫ ᱞᱮᱜᱮ᱾ ᱟᱨ ᱚᱱᱮ ᱤᱭᱟᱹ ᱵᱟᱹᱵᱩ, ᱴᱤᱠᱞᱤ, ᱞᱤᱯᱤᱥᱴᱤᱠ, ᱪᱟᱹᱣᱲᱤ᱾ ᱴᱷᱤᱠ, ᱴᱷᱤᱠ, ᱦᱮᱸ᱾ ᱢᱟᱥᱮ, ᱱᱚᱜᱼᱚᱭ ᱱᱩᱱᱟᱹᱜ ᱡᱤᱱᱤᱥ ᱞᱤᱧ ᱦᱤᱲᱤᱧ ᱦᱚᱴᱚ ᱠᱟᱜ ᱠᱟᱱ ᱛᱟᱦᱮᱸᱫ᱾ ᱟᱨ ᱵᱟᱵᱮᱨ, ᱵᱟᱵᱮᱨ ᱵᱤᱱ ᱚᱞ ᱟᱠᱟᱫᱟ ᱛᱚ? ᱵᱟᱵᱮᱨ? ᱵᱟᱵᱮᱨ ᱫᱚ ᱟᱨᱦᱚᱸ ᱪᱮᱫ ᱦᱩᱭᱩᱜᱼᱟ? ᱚᱱᱟ ᱛᱮᱜᱮ ᱛᱚ ᱟᱢ ᱫᱚᱧ ᱨᱟᱹᱜᱤᱭᱟᱢᱟ᱾ ᱪᱮᱫ ᱩᱭᱦᱟᱹᱨ ᱦᱚᱸ ᱟᱢ ᱫᱚ ᱵᱟᱝ ᱰᱷᱚᱝ ᱟᱢᱟ᱾ ᱢᱮᱱᱤᱫᱟᱹᱧ, ᱵᱟᱹᱞᱛᱤᱢ ᱠᱩᱞᱟᱭ ᱠᱟᱱ ᱫᱚ, ᱪᱮᱫ ᱡᱟᱝ ᱢᱮᱛᱮ ᱠᱩᱲᱤ ᱜᱤᱫᱽᱨᱟᱹ ᱫᱟᱜ ᱮ ᱞᱩᱭᱟ, ᱦᱮᱸ? ᱵᱟᱵᱮᱨ ᱚᱞ ᱠᱟᱜ ᱢᱮ ᱵᱟᱹᱵᱩ᱾ ᱟᱨ ᱢᱤᱫᱴᱟᱝ ᱪᱩᱞᱦᱟᱹ ᱯᱟᱞᱮᱱ ᱵᱤᱱ ᱦᱤᱲᱤᱧ ᱟᱠᱟᱫᱟ, ᱢᱤᱫᱴᱟᱝ ᱪᱩᱞᱦᱟᱹ ᱚᱞ ᱵᱤᱱ᱾ ᱟᱪᱪᱷᱟ ᱡᱟᱞᱟ ᱛᱚ, ᱪᱩᱞᱦᱟᱹ ᱫᱚ ᱟᱫᱚ ᱪᱤᱠᱟᱹᱛᱮ ᱪᱟᱞᱟᱜᱼᱟ? ᱟᱢᱟᱜ ᱵᱚᱦᱚᱜ ᱛᱮ ᱪᱟᱞᱟᱜᱼᱟ᱾ ᱢᱮᱱᱤᱫᱟᱹᱧ, ᱦᱩᱸᱥ ᱫᱚ ᱵᱟᱹᱱᱩᱜ ᱛᱟᱢᱟ? ᱠᱚᱭᱞᱟ ᱪᱩᱞᱦᱟᱹ ᱛᱤᱥᱨᱮ ᱚᱰᱚᱠ ᱟᱠᱟᱱᱟ? ᱴᱷᱤᱠ ᱜᱮ, ᱴᱷᱤᱠ᱾ ᱴᱷᱤᱠ ᱜᱮᱢ ᱩᱭᱦᱟᱹᱨ ᱟᱠᱟᱫᱟ᱾ ᱦᱮᱸ, ᱤᱱᱟᱹ ᱛᱮᱜᱮ ᱛᱤᱧ ᱞᱟᱹᱭᱟ ᱛᱤᱧᱟ, ᱟᱢ ᱫᱟᱨᱟᱭ ᱛᱮᱫᱚ ᱪᱮᱫ ᱦᱚᱸ ᱵᱟᱝ ᱦᱩᱭᱩᱜᱼᱟ᱾ ᱟᱨ ᱤᱧ ᱫᱤᱫᱤ ᱡᱩᱫᱤ ᱵᱟᱝᱞᱮ ᱮᱢ ᱠᱮᱢᱟ ᱵᱟᱝ, ᱟᱢ ᱫᱚ ᱢᱩ ᱦᱚᱲ ᱛᱮᱢ ᱨᱟᱜ ᱠᱮᱭᱟ᱾ ᱛᱟᱦᱟ ᱡᱟᱢ ᱞᱟᱹᱭ ᱠᱟᱫᱟᱭᱟ᱾ ᱟᱨ ᱤᱭᱟᱹ, ᱢᱤᱫᱴᱟᱝ ᱯᱟᱝᱠᱷᱟ ᱚᱞ ᱢᱮᱥᱟᱭ ᱢᱮ ᱛᱚ᱾ ᱟᱪᱪᱷᱟ, ᱟᱪᱪᱷᱟ᱾ ᱦᱚᱸᱜᱼᱚᱭ ᱛᱚ ᱵᱩᱫᱽᱫᱷᱤ ᱨᱮᱱᱟᱜ ᱫᱩᱣᱟᱹᱨ ᱡᱷᱤᱡ ᱟᱠᱟᱱ ᱛᱟᱢᱟ᱾ ᱟᱹᱰᱤ ᱥᱟᱹᱨᱤ ᱠᱟᱛᱷᱟ᱾ ᱠᱚᱭᱞᱟ ᱨᱮᱱᱟᱜ ᱪᱩᱞᱦᱟᱹ ᱛᱚ ᱟᱨ ᱚᱝ ᱫᱚ ᱵᱟᱝ ᱜᱟᱱᱚᱜᱼᱟ᱾ ᱟᱨ ᱡᱟᱦᱟᱱᱟᱜ ᱠᱚ ᱵᱟᱫᱚᱜ ᱠᱟᱱ ᱯᱟᱞᱮᱱ ᱛᱤᱧᱟ? ᱵᱟᱝ ᱪᱮᱫ ᱪᱚ᱾ ᱟᱨ ᱡᱟᱶᱟᱭ ᱵᱟᱹᱵᱩ ᱞᱟᱹᱜᱤᱫ ᱫᱚ ᱪᱮᱫ ᱠᱚᱵᱤᱱ ᱚᱞ ᱟᱠᱟᱫᱟ? ᱡᱟᱶᱟᱭ ᱞᱟᱹᱜᱤᱫ? ᱟᱸᱡᱚᱢ ᱢᱮ ᱫᱤᱫᱤ, ᱢᱚᱴᱚᱨ ᱥᱟᱭᱠᱮᱞ, ᱜᱷᱩᱲᱤ, ᱨᱮᱰᱤᱭᱳ, ᱴᱮᱯ, ᱢᱩᱫᱟᱢ, ᱱᱤᱭᱟᱹ ᱠᱷᱟᱱ ᱜᱮ ᱫᱤᱫᱤ᱾ ᱟᱨ ᱚᱱᱮ ᱥᱚᱱᱟ ᱵᱩᱛᱟᱹᱢ ᱵᱟᱹᱧ ᱟᱸᱡᱚᱢ ᱞᱮᱫ ᱫᱚ? ᱟᱫᱚ ᱚᱱᱟ ᱥᱚᱱᱟ ᱵᱩᱛᱟᱹᱢ ᱦᱚᱸᱵᱚᱱ ᱮᱢᱟᱭᱟ? ᱤᱧ ᱫᱩᱧ ᱢᱮᱱ ᱮᱫᱟ ᱚᱱᱟ ᱫᱚ ᱛᱟᱦᱮᱸ ᱦᱚᱪᱚ᱾ ᱛᱟᱦᱮᱱᱟ᱾ ᱤᱱᱟᱹ ᱦᱤᱞᱳᱜ ᱢᱟᱢᱚ ᱛᱮᱫᱟᱜ ᱠᱟᱛᱷᱟ ᱵᱟᱢ ᱟᱸᱡᱚᱢ ᱞᱮᱫ ᱫᱚ? ᱪᱮᱫ ᱦᱚᱸ ᱩᱱᱤ ᱫᱚ ᱵᱟᱭ ᱟᱲᱟᱜᱟ᱾ ᱛᱟ ᱵᱮᱥ ᱴᱷᱤᱠ ᱜᱮ᱾ ᱟᱪᱪᱷᱟ, ᱛᱟᱹᱭ ᱜᱮ ᱛᱚᱵᱮ᱾ ᱟᱫᱚ ᱢᱟᱥᱮ ᱚᱠᱚᱭ ᱚᱠᱚᱭᱴᱟᱜ ᱞᱟᱹᱜᱤᱫ ᱵᱚᱱ ᱥᱟᱵ ᱠᱚᱣᱟ? ᱤᱧ ᱫᱩᱧ ᱢᱮᱱᱫᱟ ᱫᱩᱨᱜᱟᱯᱩᱨ ᱨᱮᱱ ᱟᱡ ᱠᱩᱢᱟᱹᱝ ᱵᱚ ᱥᱟᱵᱮᱭᱟ ᱢᱚᱴᱚᱨ ᱥᱟᱭᱠᱮᱞ ᱟᱨ ᱜᱷᱩᱲᱤ, ᱠᱳᱞᱠᱟᱛᱟ ᱨᱮᱱ ᱟᱡ ᱛᱮᱧᱟᱝ ᱫᱚ ᱴᱮᱯ, ᱨᱮᱰᱤᱭᱳ, ᱟᱝᱴᱤ, ᱟᱨ ᱠᱷᱚᱲᱚᱜᱽᱯᱩᱨ ᱨᱮᱱ ᱫᱚ ᱜᱚᱭᱨᱟ, ᱟᱨ ᱦᱚᱯᱚᱱ ᱵᱟᱹᱵᱩ, ᱟᱹᱵᱤᱱ ᱫᱚ ᱛᱷᱟᱹᱨᱤ ᱵᱟᱹᱴᱤ ᱠᱚ ᱮᱢ ᱵᱤᱱ᱾ ᱟᱪᱪᱷᱟ ᱫᱤᱫᱤ, ᱮᱢᱚᱜ ᱟᱹᱞᱤᱧ, ᱪᱮᱫᱟᱜ ᱵᱟᱹᱞᱤᱧ ᱮᱢᱚᱜᱼᱟ? ᱟᱨ ᱡᱟᱦᱟᱱᱟᱜ ᱠᱚ ᱛᱟᱦᱮᱱ ᱠᱷᱟᱱ ᱚᱱᱟ ᱫᱚ ᱟᱹᱞᱤᱧ ᱜᱮᱞᱤᱧ ᱡᱚᱜᱟᱲᱟ᱾ ᱚ ᱦᱮᱸ, ᱩᱭᱦᱟᱹᱨ ᱟᱠᱟᱫᱟᱹᱧ, ᱵᱩᱫᱷᱤᱭᱟᱹ ᱟᱯᱟᱛ ᱢᱤᱫᱴᱟᱝ ᱡᱤᱱᱤᱥᱮ ᱮᱢᱚᱜᱼᱟᱭ ᱞᱟᱹᱭ ᱞᱮᱫᱟ᱾ ᱫᱩᱲᱩᱵ ᱦᱟᱛᱟᱲᱚᱜ ᱵᱤᱱ, ᱤᱧ ᱱᱤᱛ ᱜᱤᱧ ᱞᱟᱹᱭ ᱦᱚᱴᱚᱣᱟᱭ ᱠᱟᱱᱟ᱾ ᱡᱚᱦᱟᱨ ᱡᱟᱱᱠᱟ ᱵᱟᱹᱵᱩ᱾ ᱡᱚᱦᱟᱨ, ᱡᱚᱦᱟᱨ᱾ ᱫᱮᱞᱟ ᱱᱚᱛᱮ ᱜᱮ᱾ ᱢᱟ ᱫᱩᱲᱩᱵ ᱵᱤᱱ᱾ ᱨᱩᱴᱩ, ᱫᱩᱥᱮ ᱟᱢ ᱫᱤᱫᱤ ᱞᱟᱹᱭ ᱦᱚᱴᱚᱣᱟᱭ ᱢᱮ, ᱯᱮᱲᱟ ᱠᱚᱠᱚ ᱦᱮᱡ ᱟᱠᱟᱱᱟ᱾ ᱵᱟᱝ, ᱵᱟᱝ, ᱚᱠᱚᱭ ᱦᱚᱸ ᱦᱚᱦᱚ ᱫᱚ ᱵᱟᱝ ᱦᱩᱭᱩᱜᱼᱟ᱾ ᱢᱤᱫ ᱵᱟᱨ ᱠᱟᱛᱷᱟ ᱞᱟᱹᱭ ᱠᱟᱛᱮ ᱜᱮᱞᱮ ᱪᱟᱞᱟᱜᱼᱟ᱾ ᱟᱸᱡᱚᱢ ᱟᱠᱟᱫᱟᱞᱮ ᱠᱟᱴᱜᱚᱲᱟ ᱨᱮᱱ ᱥᱟᱜᱮᱱ ᱵᱟᱹᱵᱩᱣᱟᱜ ᱪᱮᱛᱟ ᱱᱚᱰᱮ ᱵᱟᱯᱞᱟ ᱦᱩᱭᱩᱜ ᱞᱟᱹᱜᱤᱫ᱾ ᱦᱮᱸ, ᱦᱮᱸ ᱵᱟᱹᱵᱩ, ᱟᱫᱚ? ᱩᱱᱤ ᱪᱮᱛᱟ ᱯᱚᱱ ᱜᱚᱱᱮ ᱫᱟᱹᱵᱤ ᱟᱠᱟᱫᱟ? ᱦᱮᱸ, ᱵᱟᱝ ᱢᱟᱱᱮ ᱵᱮᱥᱤ ᱫᱚ ᱪᱮᱫ ᱦᱚᱸ ᱵᱟᱝᱟ, ᱮᱱᱮ ᱢᱤᱫ ᱵᱟᱨᱭᱟ ᱜᱮ᱾ ᱩᱱ ᱢᱟᱨᱟᱝ ᱥᱤᱠᱠᱷᱤᱛᱚ ᱚᱯᱷᱤᱥᱟᱨ ᱡᱟᱶᱟᱭ ᱞᱮ ᱧᱟᱢ ᱟᱠᱟᱫᱮᱭᱟ, ᱡᱟᱦᱟᱸ ᱩᱰᱟᱹᱝ ᱜᱮ ᱵᱟᱝ ᱮᱢᱟᱭ ᱠᱷᱟᱱ ᱢᱟᱹᱱ ᱵᱟᱝ ᱛᱟᱦᱮᱱᱟ ᱵᱟᱹᱵᱩ᱾ ᱟᱨ ᱠᱩᱲᱤ ᱜᱤᱫᱽᱨᱟᱹ ᱦᱚᱸ ᱵᱟᱝ ᱠᱳᱞᱟᱭ ᱠᱷᱟᱱ ᱠᱚ ᱨᱚᱲ ᱥᱤᱬᱤᱡᱮᱭᱟ᱾ ᱞᱟᱹᱭᱟᱢ ᱪᱮᱫ? ᱡᱟᱶᱟᱭ ᱡᱤᱱᱤᱥ ᱵᱟᱝ ᱮᱢᱟᱭ ᱠᱷᱟᱱ ᱟᱯᱮᱭᱟᱜ ᱢᱟᱹᱱ ᱵᱟᱝ ᱛᱟᱦᱮᱱᱟ? ᱠᱩᱲᱤ ᱜᱤᱫᱽᱨᱟᱹ ᱡᱤᱱᱤᱥ ᱵᱟᱝ ᱠᱳᱞᱟᱭ ᱠᱷᱟᱱ ᱨᱚᱲᱮᱭᱟᱠᱚ? ᱚᱱᱠᱟ ᱜᱮᱛᱚ ᱜᱚᱴᱟ ᱯᱟᱠᱟᱲ ᱧᱮᱞᱚᱜ ᱠᱟᱱᱟ ᱵᱟᱹᱵᱩ᱾ ᱤᱱᱟᱹᱛᱮ ᱚᱠᱚᱭ ᱦᱚᱸ ᱮᱢ ᱫᱚ ᱵᱟᱝ ᱠᱚ ᱯᱟᱹᱪᱚᱜ ᱠᱟᱱᱟ᱾ ᱟᱨ ᱮᱢ ᱛᱩᱫ ᱠᱚᱦᱚᱸ ᱵᱟᱝ ᱠᱚ ᱯᱟᱹᱪᱚᱜ ᱠᱟᱱᱟ᱾ ᱟᱨ ᱡᱟᱶᱟᱭ ᱠᱚᱦᱚᱸ ᱛᱚ ᱱᱮᱛᱟᱨ ᱫᱚ ᱦᱤᱱᱟᱹ ᱱᱤᱭᱟᱹ ᱠᱚ ᱫᱟᱹᱵᱤᱭᱮᱫᱟ ᱟᱨ ᱵᱟᱫᱟᱞ ᱛᱮᱠᱚ ᱦᱚᱨᱚᱜ ᱯᱮᱨᱮᱡ ᱤᱫᱤᱭᱮᱫ ᱠᱚᱣᱟ᱾ ᱱᱚᱣᱟ ᱫᱚ ᱱᱮᱛᱟᱨ ᱜᱚᱴᱟ ᱯᱟᱠᱟᱲ ᱜᱮ ᱪᱟᱹᱞᱩ ᱟᱠᱟᱱᱟ ᱵᱟᱹᱵᱩ᱾ ᱤᱱᱟᱹᱛᱮ ᱟᱞᱮ ᱦᱚᱸ ᱮᱢ ᱛᱮᱜᱮ ᱦᱩᱭᱩᱜ ᱠᱟᱱ ᱛᱟᱞᱮᱭᱟ᱾ ᱟᱡ ᱟᱡ ᱛᱮᱫᱚ ᱵᱟᱝ ᱪᱟᱹᱞᱩ ᱟᱠᱟᱱᱟ ᱡᱟᱱᱠᱟ ᱵᱟᱹᱵᱩ᱾ ᱟᱵᱚᱨᱮᱱ ᱢᱤᱫ ᱵᱟᱨ ᱥᱤᱠᱠᱷᱤᱛᱚ ᱦᱚᱲ ᱜᱮ ᱮᱴᱟᱜ ᱠᱚᱣᱟᱜ ᱧᱮᱞ ᱛᱮᱠᱚ ᱪᱚᱞᱚᱱ ᱟᱠᱟᱫᱟ᱾ ᱚᱱᱟᱜᱮ ᱱᱮᱛᱟᱨ ᱫᱚ ᱨᱮᱸᱜᱮᱡ ᱚᱨᱮᱡ ᱥᱟᱱᱟᱢ ᱠᱚᱴᱷᱮᱱ ᱚᱨᱥᱚᱝᱚᱜ ᱠᱟᱱᱟ᱾ ᱱᱚᱣᱟ ᱛᱮᱫᱚ ᱟᱵᱚᱣᱟᱜ ᱜᱮ ᱟᱹᱰᱤ ᱢᱟᱨᱟᱝ ᱠᱷᱚᱛᱤ ᱡᱟᱱᱠᱟ ᱵᱟᱹᱵᱩ᱾ ᱤᱱᱟᱹᱛᱮ ᱟᱞᱮᱭᱟᱜ ᱞᱟᱹᱭ ᱫᱚ ᱟᱵᱚᱣᱟᱜ ᱥᱮᱨᱣᱟ ᱞᱮᱠᱟ ᱛᱮᱜᱮ ᱵᱟᱯᱞᱟᱜ ᱛᱟᱵᱚᱱ ᱯᱮ᱾ ᱡᱟᱶᱟᱭ ᱥᱮ ᱠᱩᱲᱤ ᱜᱤᱫᱽᱨᱟᱹ ᱚᱠᱚᱭ ᱦᱚᱸ ᱪᱮᱫ ᱦᱚᱸ ᱟᱞᱚᱯᱮ ᱮᱢᱟ ᱠᱤᱱᱟ᱾ ᱟᱹᱰᱤ ᱜᱷᱟᱹᱲᱤᱡ ᱵᱮᱱ ᱨᱚᱲ ᱤᱫᱤ ᱠᱮᱫᱟ ᱵᱚᱭᱦᱟ᱾ ᱪᱮᱫ ᱞᱮ ᱮᱢᱚᱜᱼᱟ ᱵᱟᱝ ᱞᱮ ᱮᱢᱚᱜᱼᱟ, ᱚᱱᱟ ᱵᱷᱟᱹᱵᱤᱛ ᱟᱯᱮᱭᱟᱜ ᱫᱚ ᱵᱟᱝ, ᱟᱞᱮᱭᱟᱜ᱾ ᱩᱱ ᱢᱟᱨᱟᱝ ᱥᱤᱠᱠᱷᱤᱛᱚ ᱚᱯᱷᱤᱥᱟᱨ ᱡᱟᱶᱟᱭ ᱡᱟᱦᱟᱱᱟᱜ ᱡᱩᱫᱤ ᱟᱹᱲᱤ ᱟᱠᱟᱫ ᱜᱮᱭᱟᱭ, ᱚᱱᱟ ᱫᱚ ᱟᱞᱮ ᱫᱚ ᱵᱟᱹᱲᱤᱡ ᱫᱚ ᱵᱟᱝ ᱞᱮ ᱢᱚᱱᱮᱭᱟ᱾ ᱟᱯᱮ ᱫᱚ ᱟᱞᱮᱨᱮᱱ ᱡᱟᱶᱟᱭ ᱤᱫᱤ ᱠᱟᱛᱮ ᱫᱚ ᱪᱮᱫ ᱦᱚᱸ ᱵᱟᱝ ᱯᱮ ᱵᱟᱰᱟᱭᱟ᱾ ᱤᱱᱟᱹᱛᱮ ᱩᱱᱤᱭᱟᱜ ᱵᱟᱹᱲᱤᱡ ᱞᱟᱹᱜᱤᱫ ᱯᱮ ᱫᱟᱹᱲ ᱦᱮᱡ ᱟᱠᱟᱱᱟ ᱵᱟᱝ? ᱟᱯᱮᱨᱮᱱ ᱡᱟᱶᱟᱭ ᱤᱫᱤ ᱠᱟᱛᱮ ᱱᱤᱦᱟᱹᱛ ᱠᱚᱢ ᱫᱚ ᱵᱟᱹᱧ ᱵᱟᱰᱟᱭᱟ ᱵᱚᱭᱦᱟ᱾ ᱵᱟᱰᱟᱭ ᱫᱚᱦᱚ ᱠᱟᱜ ᱢᱮ, ᱢᱤᱫ ᱚᱠᱛᱚ ᱤᱧ ᱜᱤᱧ ᱛᱟᱦᱮᱸ ᱠᱟᱱᱟ ᱩᱱᱤ ᱨᱮᱱ ᱡᱤᱣᱤ ᱜᱟᱛᱮ᱾ ᱟᱥᱚᱜ ᱟᱹᱧ, ᱩᱱᱤᱭᱟᱜ ᱱᱟᱜᱟᱢ ᱤᱧ ᱠᱷᱚᱱ ᱟᱯᱮ ᱵᱟᱹᱲᱛᱤ ᱫᱚ ᱵᱟᱝ ᱯᱮ ᱵᱟᱰᱟᱭᱟ᱾ ᱥᱟᱞᱠᱩ ᱵᱟᱹᱵᱩ ᱫᱚ ᱪᱮᱫ ᱵᱷᱟᱜᱽᱜᱚ! ᱫᱮᱞᱟ, ᱢᱟ ᱫᱩᱲᱩᱵ ᱢᱮ᱾ ᱵᱩᱲᱦᱤ ᱮᱸᱜᱟᱛ! ᱢᱚᱝᱜᱚᱞ, ᱟᱯᱮ ᱱᱚᱰᱮ? ᱚ, ᱵᱩᱡᱷᱟᱹᱣ ᱠᱟᱹᱫᱟᱹᱧ᱾ ᱦᱮᱸ ᱢᱟᱢᱩ, ᱟᱢ ᱛᱚᱢ ᱵᱟᱰᱟᱭ ᱜᱮᱭᱟ ᱟᱞᱮᱭᱟᱜ ᱪᱮᱫ ᱠᱟᱹᱢᱤ᱾ ᱦᱮᱸ, ᱵᱟᱰᱟᱭᱟᱹᱧ᱾ ᱥᱟᱜᱮᱱ ᱫᱚ ᱟᱢᱤᱡ ᱜᱟᱛᱮ ᱥᱮ? ᱟᱫᱚ ᱱᱚᱰᱮ ᱦᱚᱸ ᱜᱟᱹᱨ ᱠᱟᱴᱟ ᱯᱮ ᱦᱮᱡ ᱟᱠᱟᱱᱟ? ᱵᱟᱝ ᱢᱟᱢᱩ, ᱜᱟᱹᱨ ᱠᱟᱴᱟ ᱫᱚ ᱵᱟᱝᱞᱮ ᱦᱮᱡ ᱟᱠᱟᱱᱟ᱾ ᱟᱞᱮ ᱫᱚᱞᱮ ᱦᱮᱡ ᱟᱠᱟᱱᱟ ᱡᱟᱛᱮ ᱥᱮᱨᱣᱟ ᱞᱮᱠᱟᱛᱮ ᱵᱟᱯᱞᱟ ᱥᱩᱥᱟᱹᱨᱚᱜ ᱢᱟ, ᱚᱱᱟ ᱞᱟᱹᱜᱤᱫ ᱛᱮ᱾ ᱵᱟᱝ, ᱚᱱᱟ ᱞᱟᱹᱜᱤᱫ ᱟᱯᱮ ᱵᱚᱦᱚᱜ ᱜᱟᱫᱩᱨ ᱫᱚ ᱵᱟᱝ ᱦᱩᱭᱩᱜ ᱛᱟᱯᱮᱭᱟ᱾ ᱫᱳ, ᱱᱚᱰᱮ ᱟᱫᱚ ᱢᱤᱫ ᱵᱮᱲᱟ ᱦᱚᱸ ᱟᱞᱚᱧ ᱧᱮᱞ ᱯᱮ ᱢᱟ᱾ ᱟᱞᱚᱢ ᱦᱤᱲᱤᱧᱟ ᱢᱟᱢᱩ, ᱟᱞᱮ ᱫᱚ ᱡᱟᱱᱠᱟ ᱵᱟᱵᱩᱣᱟᱜ ᱚᱲᱟᱜ ᱞᱮ ᱦᱮᱡ ᱟᱠᱟᱱᱟ᱾ ᱡᱟᱱᱠᱟ ᱵᱟᱹᱵᱩ, ᱢᱟ ᱛᱚᱵᱮ, ᱟᱞᱮᱭᱟᱜ ᱠᱟᱛᱷᱟ ᱠᱟᱹᱴᱤᱡ ᱩᱭᱦᱟᱹᱨ ᱫᱚᱦᱚᱭ ᱢᱮ᱾ ᱫᱮᱞᱟ ᱡᱚᱦᱚᱨ᱾ ᱩᱫᱩᱢ ᱵᱩᱥᱤᱭᱟᱹ ᱡᱷᱚᱛᱚ᱾ ᱱᱩᱭ ᱫᱚᱢ ᱩᱨᱩᱢᱮᱭᱟ ᱪᱮᱛᱟ? ᱩᱨᱩᱢ ᱢᱟᱱᱮ? ᱵᱷᱟᱜᱮ ᱞᱮᱠᱟᱧ ᱩᱨᱩᱢᱮᱭᱟ᱾ ᱵᱷᱟᱹᱜᱽᱱᱟᱹᱧ ᱛᱩᱞᱩᱡ ᱜᱮ ᱢᱤᱫ ᱛᱮᱭ ᱯᱟᱲᱦᱟᱣ ᱞᱮᱱᱟ᱾ ᱢᱮᱱᱠᱷᱟᱱ ᱚᱱᱮ ᱥᱟᱶᱛᱟ ᱥᱟᱶᱛᱟ ᱛᱮᱜᱮ ᱵᱚᱦᱚᱜ ᱮ ᱵᱟᱹᱲᱤᱡ ᱠᱮᱫ ᱛᱟᱭ ᱛᱮ ᱠᱚᱞᱮᱡᱽ ᱠᱷᱚᱱᱮ ᱰᱤᱜᱽᱵᱟᱡᱤ ᱧᱩᱨ ᱟᱠᱟᱱᱟ᱾ ᱱᱮᱛᱟᱨ ᱫᱚ ᱵᱟᱭ ᱧᱟᱢᱮᱫ ᱪᱟᱹᱠᱨᱤ, ᱵᱟᱭ ᱫᱟᱲᱮᱭᱟᱜ ᱠᱟᱱ ᱠᱟᱹᱢᱤ᱾ ᱤᱱᱟᱹᱛᱮ ᱱᱮᱛᱟᱨ ᱫᱚ ᱥᱟᱶᱛᱟ ᱤᱫᱤ ᱠᱟᱛᱮ ᱜᱮ ᱦᱚᱲᱮ ᱵᱷᱟᱶᱛᱟ ᱟᱹᱪᱩᱨᱮᱫ ᱠᱚᱣᱟ᱾ ᱡᱟᱠ, ᱡᱟᱦᱟᱸ ᱜᱮ ᱩᱱᱤ ᱫᱚ ᱞᱟᱹᱭ ᱦᱚᱴᱚ ᱠᱟᱫ, ᱪᱮᱫ ᱠᱟᱛᱷᱟ ᱦᱚᱸ ᱟᱞᱚᱯᱮ ᱟᱸᱡᱚᱢ ᱛᱟᱭᱟ᱾ ᱳ, ᱦᱮᱸ, ᱡᱟᱦᱟᱸ ᱞᱟᱹᱜᱤᱫ ᱤᱧ ᱦᱮᱡ ᱮᱱᱟ, ᱜᱟᱯᱟ ᱵᱟᱫ ᱢᱮᱭᱟᱝ ᱵᱟᱯᱞᱟ᱾ ᱮᱢᱚᱜ ᱨᱮᱱᱟᱜ ᱡᱤᱱᱤᱥ ᱠᱚ ᱡᱷᱚᱛᱚ ᱴᱷᱤᱠ ᱢᱮᱱᱟᱜᱼᱟ ᱛᱚ? ᱚᱱᱟ ᱨᱮᱱᱟᱜ ᱫᱚ ᱪᱮᱫ ᱦᱚᱸ ᱵᱷᱟᱹᱵᱤᱛ ᱵᱟᱹᱱᱩᱜᱼᱟ᱾ ᱟᱯᱮ ᱡᱟᱦᱟᱱᱟᱜ ᱠᱚᱯᱮ ᱠᱷᱚᱡ ᱟᱠᱟᱫᱟ, ᱡᱷᱚᱛᱚ ᱜᱮᱞᱮ ᱮᱢᱚᱜᱼᱟ᱾ ᱡᱟᱠ, ᱛᱟᱦᱚᱞᱮᱧ ᱥᱟᱦᱮᱫ ᱧᱚᱜ ᱠᱮᱫᱟ᱾ ᱟᱪᱪᱷᱟ, ᱢᱟ ᱛᱟᱦᱚᱞᱮᱧ ᱵᱮᱨᱮᱫ ᱞᱮᱱ ᱜᱮ᱾ ᱚᱱᱟ ᱫᱚ ᱦᱩᱭᱩᱜᱼᱟ ᱪᱤᱠᱟᱹᱛᱮ? ᱵᱟᱨᱥᱤᱧ ᱛᱟᱭᱱᱚᱢ ᱜᱮᱵᱚᱱ ᱯᱮᱲᱟᱜᱼᱟ᱾ ᱦᱮᱡ ᱛᱚᱨᱟ ᱛᱟᱹᱠᱤᱡ ᱨᱩᱣᱟᱹᱲ ᱞᱮᱠᱷᱟᱱ ᱠᱤ ᱜᱟᱱᱚᱜᱼᱟ? ᱵᱟᱝ, ᱮᱠᱟᱞ ᱛᱟᱦᱮᱱ ᱫᱚ ᱵᱟᱝ ᱜᱟᱱᱚᱜ ᱛᱤᱧᱟ᱾ ᱱᱤᱛᱚᱜ ᱜᱮ ᱵᱟᱡᱟᱨ ᱨᱮᱱᱟᱜ ᱯᱳᱥᱴ ᱚᱯᱷᱤᱥ ᱨᱮ ᱥᱮᱱ ᱠᱟᱛᱮ ᱛᱮᱦᱮᱧᱟᱜ ᱪᱤᱴᱷᱤ ᱟᱴᱚᱠ ᱦᱩᱭᱩᱜ ᱛᱤᱧᱟ᱾ ᱛᱟ ᱵᱟᱠᱷᱟᱱ ᱡᱷᱚᱛᱚ ᱱᱟᱜ ᱠᱷᱟᱱ ᱞᱚᱱᱰᱚ ᱵᱷᱚᱱᱰᱚ ᱜᱚᱫᱚᱜᱼᱟ᱾ ᱡᱷᱚᱛᱚ ᱞᱚᱱᱰᱚ ᱵᱷᱚᱱᱰᱚᱜᱼᱟ? ᱦᱮᱸ, ᱩᱱᱤ ᱥᱩᱥᱟᱹᱨᱤᱭᱟᱹ ᱟᱨ ᱵᱷᱟᱜᱽᱱᱟᱧ ᱛᱟᱹᱠᱤᱱᱟᱜ ᱪᱤᱴᱷᱤ ᱛᱮ ᱡᱳᱜᱟᱡᱳᱜᱽ ᱫᱚ ᱤᱧ ᱜᱤᱧ ᱛᱚᱯᱟᱜ ᱫᱚᱦᱚ ᱟᱠᱟᱫᱟ ᱥᱮ᱾ ᱵᱟᱯᱞᱟ ᱞᱟᱦᱟᱨᱮ ᱚᱱᱟ ᱡᱚᱲᱚᱱ ᱦᱚᱪᱚ ᱫᱚ ᱵᱟᱝ ᱜᱟᱱᱚᱜᱼᱟ᱾ ᱵᱷᱟᱹᱜᱽᱱᱟᱹᱧ ᱛᱤᱱᱟᱹᱜ ᱪᱤᱴᱷᱤ ᱩᱱᱤ ᱢᱚᱜᱽᱞᱟ ᱧᱩᱛᱩᱢ ᱛᱮᱭ ᱠᱳᱞ ᱮᱫᱟ, ᱡᱷᱚᱛᱚ ᱚᱱᱟ ᱠᱚᱫᱚ ᱤᱧᱤᱧ ᱦᱟᱛ ᱦᱚᱨᱟᱭᱮᱫᱟ᱾ ᱦᱮᱸ? ᱞᱟᱹᱭᱟᱢ ᱪᱮᱫ? ᱯᱟᱹᱛᱭᱟᱹᱣ ᱵᱟᱝ ᱦᱩᱭᱩᱜ ᱠᱟᱱ ᱛᱟᱢᱟ ᱵᱟᱝ ᱥᱮ? ᱯᱟᱹᱛᱭᱟᱹᱣ ᱫᱚ ᱵᱟᱝ ᱦᱩᱭᱩᱜ ᱨᱮᱱᱟᱜ ᱜᱮ ᱠᱟᱛᱷᱟ᱾ ᱵᱟᱝ, ᱟᱫᱚ ᱛᱟᱲᱟᱢ ᱜᱚᱫ ᱞᱮᱜᱤᱧ᱾ ᱚᱠᱚᱭ? ᱢᱚᱝᱜᱚᱞ, ᱟᱢ? ᱱᱩᱱᱟᱹᱜ ᱥᱮᱛᱟᱜ ᱨᱮ? ᱦᱮᱸ ᱢᱟᱢᱟ, 9 ᱵᱟᱡᱟᱜ ᱛᱮᱜᱮ ᱠᱚᱞᱮᱡᱽ ᱤᱧ ᱨᱩᱣᱟᱹᱲ ᱪᱟᱞᱟᱜᱼᱟ ᱛᱚ, ᱤᱱᱟᱹᱛᱮ ᱥᱮᱛᱟᱜ ᱨᱤᱧ ᱦᱮᱡ ᱮᱱᱟ᱾ ᱳ, ᱫᱮᱞᱟ, ᱫᱩᱲᱩᱵ ᱢᱮ ᱫᱮᱞᱟ᱾ ᱢᱟ, ᱞᱟᱹᱭ ᱢᱮ᱾ ᱡᱩᱫᱤᱧ ᱞᱟᱹᱭ ᱵᱟᱹᱲᱤᱡᱟ ᱢᱟᱢᱟ, ᱤᱠᱟᱹ ᱠᱟᱹᱧ ᱢᱮ᱾ ᱴᱷᱤᱠ ᱜᱮᱭᱟ, ᱴᱷᱤᱠ ᱜᱮᱭᱟ, ᱢᱟᱲᱟᱝ ᱞᱟᱹᱭ ᱞᱮᱢ ᱥᱮ ᱢᱟ᱾ ᱵᱟᱰᱟᱭ ᱜᱮᱭᱟᱢ ᱛᱚ ᱢᱟᱢᱚ, ᱟᱞᱮ ᱫᱚ ᱥᱟᱶᱛᱟ ᱨᱮᱱᱟᱜ ᱞᱮ ᱠᱟᱹᱢᱤ ᱠᱟᱱᱟ᱾ ᱟᱸᱡᱚᱢ ᱟᱠᱟᱫᱟᱞᱮ ᱵᱟᱯᱞᱟ ᱨᱮ ᱪᱮᱫ ᱠᱚᱪᱚ ᱫᱚᱢᱮᱢ ᱫᱟᱹᱵᱤ ᱟᱠᱟᱫᱟ᱾ ᱟᱞᱮᱭᱟᱜ ᱢᱮᱱ, ᱟᱢ ᱛᱚ ᱠᱤᱥᱟᱹᱬ, ᱚᱱᱟ ᱠᱚᱫᱚ ᱵᱟᱢ ᱦᱟᱛᱟᱣ ᱞᱮᱠᱷᱟᱱ ᱜᱮ ᱵᱷᱟᱜᱮ ᱠᱚᱜᱼᱟ᱾ ᱵᱷᱟᱹᱜᱽᱱᱟᱹ, ᱡᱟᱦᱟᱱᱟᱜ ᱫᱚ ᱟᱞᱚᱢ ᱢᱚᱱᱮᱭᱟ᱾ ᱟᱯᱮ ᱫᱚ ᱚᱞᱚᱜ ᱜᱤᱫᱽᱨᱟᱹ, ᱥᱟᱶᱛᱟ ᱥᱟᱶᱛᱟ ᱠᱟᱛᱮ ᱟᱯᱮᱭᱟᱜ ᱟᱹᱠᱷᱤᱨ ᱫᱚ ᱟᱞᱚᱯᱮ ᱵᱟᱹᱲᱤᱡ ᱛᱟᱯᱮᱭᱟ᱾ ᱡᱟᱦᱟᱸᱭᱮᱱ ᱜᱮ, ᱤᱧ ᱪᱮᱫ ᱤᱧ ᱦᱟᱛᱟᱣᱟ ᱵᱟᱹᱧ ᱦᱟᱛᱟᱣᱟ, ᱚᱱᱟ ᱫᱚ ᱤᱧᱟᱝ ᱠᱩᱥᱤ᱾ ᱟᱯᱮᱭᱟᱜ ᱞᱟᱹᱭ ᱛᱮᱱᱟᱜ ᱫᱚ ᱪᱮᱫ ᱦᱚᱸ ᱵᱟᱝ ᱛᱟᱦᱮᱸ ᱫᱟᱲᱮᱭᱟᱜᱼᱟ᱾ ᱤᱧᱤᱧ ᱢᱟᱱᱟ ᱞᱮᱫ ᱢᱮᱜᱮᱭᱟ ᱢᱚᱝᱜᱚᱞ ᱫᱟ, ᱚᱸᱰᱮ ᱫᱚ ᱟᱞᱚᱢ ᱪᱟᱞᱟᱜᱼᱟ᱾ ᱤᱧ ᱛᱚᱧ ᱵᱟᱰᱟᱭᱟ, ᱤᱧ ᱢᱟᱢᱟ ᱚᱠᱚᱭᱟᱜ ᱠᱟᱛᱷᱟ ᱦᱚᱸ ᱵᱟᱭ ᱟᱸᱡᱚᱢᱟ᱾ ᱱᱩᱠᱩ ᱜᱮ ᱥᱟᱶᱛᱟ ᱨᱮᱱ ᱢᱤᱢᱤᱫ ᱜᱚᱴᱮᱱ ᱦᱩᱛᱤ ᱥᱟᱜᱮᱱ ᱵᱚᱠᱚᱧ᱾ ᱱᱩᱠᱩ ᱜᱮ ᱮᱴᱟᱜ ᱥᱟᱶᱛᱟ ᱨᱮᱱᱟᱜ ᱥᱮᱨᱣᱟ ᱦᱟᱹᱨ ᱥᱟᱢᱴᱟᱣ ᱠᱟᱛᱮ ᱟᱵᱚ ᱥᱟᱶᱛᱟ ᱨᱮᱠᱚ ᱪᱟᱞᱟᱣ ᱮᱫᱟ᱾ ᱟᱨ ᱟᱛᱳ ᱴᱚᱞᱟ ᱨᱮᱱ ᱦᱚᱲ ᱦᱚᱸ ᱚᱱᱟ ᱠᱚᱜᱮ ᱢᱮᱫ ᱡᱟᱹᱯᱤᱫ ᱠᱟᱛᱮ ᱠᱚ ᱦᱟᱛᱟᱣ ᱮᱫᱟ᱾ ᱚᱱᱟ ᱛᱮᱜᱮ ᱛᱚ ᱟᱞᱟᱝ ᱫᱚ ᱠᱤᱨᱭᱟᱹ ᱞᱟᱝ ᱦᱟᱛᱟᱣ ᱟᱠᱟᱫᱟ ᱢᱚᱝᱜᱚᱞ ᱫᱟ᱾ ᱵᱟᱯᱞᱟ ᱨᱮ ᱪᱮᱫ ᱦᱚᱸ ᱟᱞᱟᱝ ᱫᱚ ᱵᱟᱞᱟᱝ ᱦᱟᱛᱟᱣᱟ᱾ ᱵᱟᱹᱦᱩ ᱦᱚᱸ ᱪᱮᱫ ᱦᱚᱸ ᱵᱟᱞᱟᱝ ᱟᱹᱜᱩ ᱦᱚᱪᱚ ᱟᱹᱠᱤᱱᱟ᱾ ᱫᱤᱥᱚᱢ ᱦᱚᱲ ᱞᱟᱝ ᱩᱫᱩᱜ ᱟᱠᱚᱣᱟ, ᱟᱞᱟᱝ ᱫᱚ ᱡᱩᱨᱤ ᱞᱟᱝ ᱠᱷᱚᱡ ᱟᱠᱟᱫᱟ, ᱡᱤᱱᱤᱥ ᱫᱚ ᱵᱟᱝ᱾ ᱥᱟᱜᱮᱱ ᱵᱚᱠᱚᱧ᱾ ᱦᱮᱸ? ᱥᱟᱜᱮᱱ ᱵᱚᱠᱚᱧ, ᱛᱮᱦᱮᱧᱟᱜ ᱱᱚᱣᱟ ᱠᱟᱛᱷᱟ ᱩᱭᱦᱟᱹᱨ ᱨᱮ ᱛᱟᱦᱮᱱ ᱛᱟᱢᱟ, ᱵᱟᱢ ᱦᱤᱲᱤᱧᱟ ᱛᱚ ᱛᱤᱥ ᱦᱚᱸ? ᱠᱟᱛᱷᱟᱧ ᱮᱢᱟᱢ ᱠᱟᱱᱟ ᱢᱚᱝᱜᱚᱞ ᱫᱟ, ᱛᱤᱥ ᱦᱚᱸ ᱱᱚᱣᱟ ᱠᱟᱛᱷᱟ ᱫᱚ ᱵᱟᱹᱧ ᱦᱤᱲᱤᱧᱟ᱾ ᱥᱟᱵᱟᱥ, ᱥᱟᱵᱟᱥ ᱵᱚᱠᱚᱧ, ᱥᱟᱵᱟᱥ᱾ ᱱᱤᱛᱚᱜ ᱫᱚ ᱟᱢ ᱞᱮᱠᱟᱱ ᱠᱚᱲᱟ ᱜᱤᱫᱽᱨᱟᱹ ᱨᱮᱱ ᱜᱮ ᱞᱟᱹᱠᱛᱤ ᱢᱮᱱᱟᱜᱼᱟ᱾ ᱢᱚᱝᱜᱚᱞ ᱫᱟ, ᱮᱱᱟᱝ ᱠᱷᱚᱱ ᱱᱚᱰᱮᱢ ᱜᱤᱛᱤᱡ ᱟᱠᱟᱱᱟ, ᱢᱮᱱᱠᱷᱟᱱ ᱢᱮᱫ ᱨᱮᱫᱚ ᱡᱟᱹᱯᱤᱫ ᱵᱟᱹᱱᱩᱜ ᱛᱟᱢᱟ᱾ ᱪᱮᱫ ᱮᱢ ᱵᱷᱟᱹᱵᱤᱛᱚᱜ ᱠᱟᱱᱟ? ᱦᱳ, ᱡᱚᱦᱟᱨ ᱵᱚᱠᱚᱧ, ᱛᱤᱨᱮᱢ ᱨᱩᱣᱟᱹᱲ ᱮᱱᱟ? ᱱᱮᱜᱼᱮ ᱜᱮ᱾ ᱦᱚᱲᱢᱚ ᱵᱟᱹᱲᱤᱡ ᱜᱮᱛᱟᱢᱟ ᱥᱮ ᱪᱮᱫᱟ? ᱵᱟᱝ ᱵᱚᱠᱚᱧ, ᱤᱧᱟᱹᱜ ᱢᱟᱨᱮ ᱫᱤᱱ ᱨᱮᱱᱟᱜ ᱠᱟᱛᱷᱟᱧ ᱵᱷᱟᱹᱵᱤᱛᱚᱜ ᱠᱟᱱ ᱛᱟᱦᱮᱸᱫ, ᱥᱟᱜᱮᱱᱟᱜ ᱠᱟᱛᱷᱟᱧ ᱵᱷᱟᱹᱵᱤᱛᱚᱜ ᱠᱟᱱ ᱛᱟᱦᱮᱸᱫ᱾ ᱩᱱᱤ ᱫᱚ ᱵᱮᱤᱢᱟᱱ, ᱫᱟᱜᱟᱵᱟᱡᱽ, ᱟᱵᱚᱨᱮᱱ ᱵᱟᱹᱭᱨᱤ ᱢᱚᱝᱜᱚᱞ ᱫᱟ᱾ ᱩᱱᱤᱭᱟᱜ ᱠᱟᱛᱷᱟ ᱫᱚ ᱟᱞᱚᱢ ᱵᱷᱟᱹᱵᱤᱛᱚᱜᱼᱟ᱾ ᱵᱮᱨᱮᱫ ᱢᱮ ᱢᱟ, ᱟᱢᱟᱜ ᱛᱚ ᱥᱤᱞᱫᱟᱹ ᱨᱮ ᱛᱮᱦᱮᱧ ᱢᱤᱴᱤᱝ ᱢᱮᱱᱟᱜᱼᱟ᱾ ᱥᱟᱹᱛᱚᱜ ᱢᱮ ᱢᱟ᱾ ᱵᱟᱝ ᱵᱚᱠᱚᱧ, ᱢᱤᱴᱤᱝ ᱛᱮ ᱵᱟᱹᱧ ᱪᱟᱞᱟᱜᱼᱟ᱾ ᱥᱟᱜᱮᱱᱟᱜ ᱱᱟᱹᱭᱦᱟᱨ ᱨᱮᱱ ᱦᱚᱲ, ᱥᱟᱹᱞᱠᱩ, ᱱᱩᱱᱟᱹᱜ ᱫᱷᱟᱹᱵᱤᱡ ᱠᱚ ᱚᱯᱚᱢᱟᱱ ᱠᱮᱫ ᱵᱚᱱᱟ᱾ ᱤᱱᱟᱹᱛᱮ ᱦᱚᱞᱟ ᱠᱷᱚᱱ ᱢᱚᱱᱮ ᱡᱤᱣᱤ ᱨᱮ ᱵᱮᱥ ᱵᱟᱹᱧ ᱵᱩᱡᱷᱟᱹᱣ ᱮᱫᱟ ᱵᱚᱠᱚᱧ᱾ ᱥᱟᱜᱮᱱ ᱡᱮ ᱡᱚᱛᱚ ᱠᱟᱛᱷᱟ ᱦᱤᱲᱤᱧ ᱠᱟᱛᱮ ᱵᱟᱯᱞᱟ ᱨᱮ ᱯᱚᱱ ᱜᱚᱱᱮ ᱦᱟᱛᱟᱣᱟ, ᱚᱱᱟ ᱫᱚ ᱢᱤᱫ ᱯᱮᱲᱟ ᱦᱚᱸ ᱵᱟᱹᱧ ᱵᱷᱟᱹᱵᱤᱛ ᱫᱟᱲᱮᱭᱟᱜ ᱛᱟᱦᱮᱸᱫ ᱵᱚᱠᱚᱧ, ᱵᱟᱹᱧ ᱵᱷᱟᱹᱵᱤᱛ ᱫᱟᱲᱮᱭᱟᱜ ᱛᱟᱦᱮᱸᱫ᱾ ᱩᱱᱤ ᱱᱤᱛᱚᱜ ᱫᱚ ᱩᱱ ᱢᱟᱨᱟᱝ ᱮ ᱚᱯᱷᱤᱥᱟᱨ ᱟᱠᱟᱱᱟ ᱢᱚᱝᱜᱚᱞ ᱫᱟ᱾ ᱢᱮᱱᱠᱷᱟᱱ ᱩᱱ ᱢᱟᱨᱟᱝ ᱚᱯᱷᱤᱥᱟᱨ ᱛᱮᱭᱟᱨ ᱨᱮ ᱱᱩᱭ ᱢᱚᱝᱜᱚᱞᱟᱜ ᱮᱱᱮᱢ ᱫᱚ ᱵᱟᱝ ᱠᱚᱢᱟ ᱵᱚᱠᱚᱧ᱾ ᱥᱟᱜᱮᱱᱮ ᱛᱟᱦᱮᱸ ᱠᱟᱱᱟ ᱨᱮᱸᱜᱮᱡ ᱚᱲᱟᱜ ᱨᱮᱱ ᱜᱤᱫᱽᱨᱟᱹ, ᱤᱧ ᱨᱮᱱ ᱜᱟᱛᱮ, ᱛᱤᱨᱭᱟᱹ ᱦᱟᱹᱣᱥᱤ᱾ ᱵᱩᱡᱽ ᱛᱤᱭᱳᱜ ᱞᱤᱫᱟᱹᱧ ᱩᱱᱤ ᱫᱚ ᱵᱩᱫᱽᱫᱷᱤᱢᱟᱱ, ᱥᱚᱦᱚᱫ ᱮ ᱧᱟᱢ ᱞᱮᱠᱷᱟᱱ ᱢᱤᱫ ᱫᱤᱱᱮ ᱦᱚᱲᱚᱜ ᱜᱮᱭᱟ᱾ ᱤᱱᱟᱹᱛᱮ ᱦᱟᱹᱱᱤ ᱱᱟᱹᱭ ᱴᱷᱮᱱ ᱠᱷᱚᱱ ᱯᱩᱛᱷᱤ ᱠᱚᱭ ᱠᱟᱛᱮᱧ ᱯᱟᱲᱦᱟᱣ ᱟᱠᱟᱫᱮᱭᱟ᱾ ᱤᱧ ᱵᱟᱝ ᱯᱟᱲᱦᱟᱣ ᱠᱟᱛᱮ ᱤᱧᱟᱹᱜ ᱯᱩᱛᱷᱤ ᱟᱡ ᱯᱟᱲᱦᱟᱣᱤᱧ ᱮᱢ ᱠᱟᱣᱫᱮᱭᱟ᱾ ᱛᱤᱱᱟᱹᱜ ᱫᱤᱱ ᱴᱟᱠᱟ ᱯᱚᱭᱥᱟ ᱛᱮᱦᱚᱧ ᱥᱚᱦᱚᱫ ᱟᱠᱟᱫᱮᱭᱟ, ᱢᱮᱱᱠᱷᱟᱱ ᱧᱮᱞ ᱢᱮ ᱢᱟ, ᱤᱧᱟᱹᱜ ᱠᱟᱛᱷᱟ ᱫᱚ ᱡᱚᱛᱚᱭ ᱦᱤᱲᱤᱧ ᱪᱟᱵᱟ ᱠᱮᱫᱟ, ᱡᱚᱛᱚᱭ ᱦᱤᱲᱤᱧ ᱪᱟᱵᱟ ᱠᱮᱫᱟ᱾ ᱟᱪᱪᱷᱟ ᱢᱚᱝᱜᱚᱞ ᱫᱟ, ᱪᱤᱴᱷᱤ ᱥᱟᱠᱟᱢᱮ ᱠᱳᱞᱟᱢ ᱜᱮᱭᱟ ᱥᱮ? ᱵᱟᱝ, ᱵᱟᱭ ᱠᱳᱞ ᱟᱠᱟᱫᱟ᱾ ᱦᱟᱱᱮ ᱡᱮ ᱫᱤᱞᱞᱤ ᱨᱮᱭ ᱛᱟᱦᱮᱸ ᱠᱟᱱ, ᱩᱱ ᱵᱟᱨᱭᱟ ᱜᱟᱱ ᱪᱤᱴᱷᱤᱭ ᱠᱳᱞ ᱞᱮᱫᱟ᱾ ᱢᱮᱱᱠᱷᱟᱱ ᱚᱸᱰᱮ ᱠᱷᱚᱱ ᱟᱥᱟᱢ ᱡᱚᱠᱷᱚᱱᱮ ᱴᱨᱟᱱᱥᱯᱷᱟᱨ ᱪᱟᱞᱟᱣ ᱮᱱᱟ, ᱤᱱᱟᱹ ᱛᱟᱭᱚᱢ ᱢᱤᱫᱴᱟᱝ ᱦᱚᱸ ᱪᱤᱴᱷᱤ ᱟᱫᱚ ᱵᱟᱭ ᱵᱷᱮᱡᱟ ᱟᱠᱟᱫᱟ᱾ ᱛᱤᱥ ᱠᱚᱨᱮ ᱪᱚ ᱵᱟᱯᱞᱟ ᱜᱚᱴᱟᱭᱮᱱ ᱛᱟᱭᱟ ᱟᱵᱚ ᱥᱩᱨ ᱨᱮ, ᱢᱮᱱᱠᱷᱟᱱ ᱢᱤᱫᱴᱟᱝ ᱪᱤᱴᱷᱤ ᱛᱮᱦᱚᱸ ᱵᱟᱭ ᱵᱟᱲᱟᱭ ᱦᱚᱪᱚ ᱞᱤᱫᱤᱧᱟ᱾ ᱵᱮᱤᱢᱟᱱ ᱫᱟᱜᱟᱵᱟᱡᱽ ᱦᱚᱲ ᱫᱚ ᱡᱷᱚᱛᱚ ᱠᱚ ᱦᱤᱲᱤᱧ ᱫᱟᱲᱮᱭᱟᱜᱼᱟ ᱢᱚᱝᱜᱚᱞ ᱫᱟ᱾ ᱴᱷᱤᱠ ᱜᱮᱢ ᱞᱟᱹᱭ ᱟᱠᱟᱫᱟ ᱵᱚᱠᱚᱧ, ᱩᱱᱠᱩ ᱫᱚ ᱡᱷᱚᱛᱚ ᱠᱚ ᱦᱤᱲᱤᱧ ᱫᱟᱲᱮᱭᱟᱜᱼᱟ᱾ ᱥᱟᱜᱮᱱ ᱠᱚᱞᱮᱡᱽ ᱡᱤᱭᱚᱱ ᱨᱮᱭ ᱠᱤᱨᱭᱟᱹ ᱞᱮᱫᱟ, ᱵᱟᱯᱞᱟ ᱨᱮ ᱪᱮᱫ ᱦᱚᱸ ᱵᱟᱭ ᱦᱟᱛᱟᱣᱟ᱾ ᱢᱮᱱᱠᱷᱟᱱ ᱟᱸᱡᱚᱢᱚᱜ ᱠᱟᱱᱟ, ᱪᱮᱫ ᱦᱚᱸ ᱵᱟᱭ ᱟᱲᱟᱜ ᱟᱠᱟᱫᱟ᱾ ᱡᱚᱦᱟᱨ ᱵᱚᱠᱚᱧ, ᱧᱮᱞᱮ ᱢᱮ ᱛᱚ ᱚᱠᱚᱭ ᱦᱮᱡ ᱮᱱᱟ᱾ ᱢᱤᱴᱤᱝ ᱨᱮᱱ ᱦᱚᱲ ᱡᱩᱫᱤ ᱠᱚ ᱦᱮᱡ ᱟᱠᱟᱱᱟ, ᱢᱮᱛᱟ ᱠᱚᱢ ᱦᱚᱲᱢᱚ ᱵᱟᱹᱲᱤᱡ ᱛᱟᱭᱟ, ᱵᱟᱭ ᱪᱟᱞᱟᱜᱼᱟ᱾ ᱢᱚᱝᱜᱚᱞ ᱫᱟ, ᱟᱢᱟᱜ ᱪᱤᱴᱷᱤ ᱦᱮᱡ ᱟᱠᱟᱱᱟ, ᱨᱮᱡᱤᱥᱴᱨᱤ ᱪᱤᱴᱷᱤ᱾ ᱥᱳᱭ ᱜᱚᱫ ᱠᱟᱜ ᱢᱮ᱾ ᱩᱠᱩᱨ ᱫᱮᱱ, ᱵᱮᱤᱢᱟᱱ ᱥᱟᱜᱮᱱᱮ ᱠᱩᱞ ᱟᱠᱟᱫᱟ ᱱᱚᱣᱟ ᱪᱤᱴᱷᱤ᱾ ᱢᱚᱝᱜᱚᱞ ᱫᱟ, ᱥᱟᱱᱟᱢ ᱠᱷᱚᱱ ᱢᱟᱲᱟᱝ ᱛᱮ ᱡᱚᱦᱟᱨ ᱟᱛᱟᱝ ᱛᱤᱧ ᱢᱮ᱾ ᱩᱱᱟᱹᱜ ᱩᱱᱟᱹᱜ ᱪᱤᱴᱷᱤᱧ ᱠᱳᱞ ᱠᱮᱫᱟ, ᱢᱮᱱᱠᱷᱟᱱ ᱢᱤᱫᱴᱟᱝ ᱨᱮᱱᱟᱜ ᱩᱛᱛᱚᱨ ᱦᱚᱸ ᱵᱟᱹᱧ ᱧᱟᱢ ᱞᱮᱫᱟ᱾ ᱡᱟᱠ, ᱡᱟᱦᱟᱸ ᱟᱠᱟᱱ ᱜᱮ, ᱱᱚᱣᱟ ᱥᱟᱠᱟᱢ ᱛᱮ ᱵᱟᱰᱟᱭ ᱢᱮ, ᱯᱷᱟᱹᱜᱩᱱ 15 ᱨᱮ ᱤᱧᱟᱹᱜ ᱵᱟᱯᱞᱟ ᱜᱚᱴᱟ ᱟᱠᱟᱱᱟ᱾ ᱵᱟᱹᱦᱩ ᱚᱲᱟᱜ ᱫᱚ ᱟᱯᱮ ᱥᱩᱨ ᱪᱮᱣᱞᱤᱭᱟᱹ ᱨᱮ᱾ ᱱᱚᱣᱟ ᱪᱤᱴᱷᱤ ᱥᱟᱠᱟᱢ ᱛᱮᱜᱮᱧ ᱱᱮᱣᱛᱟ ᱠᱮᱫ ᱢᱮᱭᱟ᱾ ᱤᱧᱟᱝ ᱵᱟᱯᱞᱟ ᱨᱮ ᱥᱮᱴᱮᱨᱮᱢ ᱛᱟᱦᱮᱱ ᱜᱮᱭᱟ᱾ ᱟᱨ ᱢᱤᱫᱴᱟᱝ ᱞᱟᱹᱠᱛᱤ ᱠᱟᱛᱷᱟ, ᱡᱟᱦᱟᱸ ᱞᱮᱠᱟ ᱠᱟᱛᱮ ᱜᱮ ᱢᱚᱬᱮ ᱜᱚᱴᱮᱱ ᱩᱨᱤᱡ ᱜᱟᱹᱰᱤ ᱡᱚᱜᱟᱲ ᱫᱚᱦᱚ ᱠᱟᱜ ᱢᱮ᱾ ᱤᱧ ᱚᱯᱚᱢᱟᱱ ᱞᱟᱹᱜᱤᱫ ᱪᱤᱴᱷᱤᱭ ᱠᱳᱞ ᱠᱟᱫᱟ? ᱫᱟᱜᱟᱵᱟᱡᱽ! ᱵᱟᱭ ᱵᱟᱰᱟᱭᱟ ᱤᱧ ᱫᱚ ᱱᱚᱣᱟ ᱠᱚ ᱵᱤᱨᱩᱫᱷ ᱨᱤᱧ ᱞᱟᱹᱲᱦᱟᱹᱭ ᱫᱟ᱾ ᱤᱧ ᱚᱯᱚᱢᱟᱱᱤᱧ ᱞᱟᱹᱜᱤᱫ ᱪᱤᱴᱷᱤᱭ ᱵᱷᱮᱡᱟ ᱠᱟᱣᱫᱤᱧᱟ ᱟᱨᱦᱚᱸ᱾ ᱟᱦᱟ ᱦᱟ ᱦᱟ ᱦᱟ, ᱢᱚᱝᱜᱚᱞ ᱫᱟ, ᱵᱟᱹᱭ ᱵᱟᱹᱭ ᱛᱮ᱾ ᱱᱤᱛᱚᱜ ᱩᱱᱟᱹᱜ ᱨᱟᱹᱜᱤ ᱠᱟᱛᱮ ᱪᱮᱫ ᱟᱫᱚ ᱦᱩᱭᱩᱜᱼᱟ? ᱡᱚᱦᱚᱨ ᱵᱚᱠᱚᱧ, ᱚᱯᱚᱢᱟᱱ ᱪᱮᱛᱟᱱ ᱚᱯᱚᱢᱟᱱ, ᱢᱤᱫ ᱢᱤᱫ ᱛᱮ ᱡᱷᱚᱛᱚ ᱠᱚ ᱫᱟᱹᱲ ᱵᱟᱹᱜᱤᱭᱟᱹᱧ ᱠᱟᱱᱟ᱾ ᱱᱩᱢᱤᱱ ᱢᱟᱨᱟᱝ ᱥᱟᱶᱛᱟ ᱞᱟᱹᱜᱤᱫ ᱤᱧ ᱠᱟᱹᱢᱤ ᱠᱟᱱᱟ, ᱚᱠᱚᱭ ᱦᱚᱸ ᱤᱧᱟᱹᱝ ᱥᱟᱢᱟᱝ ᱨᱮ ᱛᱮᱦᱮᱧ ᱫᱚ ᱵᱟᱹᱱᱩᱜ ᱠᱚᱣᱟ, ᱚᱠᱚᱭ ᱦᱚᱸ ᱛᱮᱦᱮᱧ ᱫᱚ ᱵᱟᱹᱱᱩᱜ ᱠᱚᱣᱟ᱾ ᱡᱷᱚᱛᱚᱧ ᱵᱩᱡᱽ ᱮᱫᱟ ᱢᱚᱝᱜᱚᱞ ᱫᱟ, ᱢᱮᱱᱠᱷᱟᱱ ᱢᱤᱫ ᱜᱷᱟᱹᱲᱤᱡ ᱱᱤᱛᱚᱜ ᱫᱚ ᱛᱷᱤᱨ ᱦᱟᱛᱟᱲᱚᱜ ᱢᱮ᱾ ᱡᱚᱦᱚᱨ ᱵᱚᱠᱚᱧ, ᱜᱟᱯᱟ ᱜᱮᱛᱚ 15 ᱯᱷᱟᱹᱜᱩᱱ ᱫᱚ, ᱛᱮᱦᱮᱧ ᱜᱮ ᱱᱚᱰᱮ ᱠᱷᱚᱱᱤᱧ ᱥᱟᱦᱟᱜᱼᱟ᱾ ᱥᱟᱦᱟᱜ ᱟᱢ? ᱦᱮᱸ ᱵᱚᱠᱚᱧ, ᱛᱮᱦᱮᱧ ᱜᱮ ᱱᱚᱰᱮ ᱠᱷᱚᱱᱤᱧ ᱥᱟᱦᱟᱜᱼᱟ᱾ ᱚᱲᱟᱜ ᱨᱤᱧ ᱛᱟᱦᱮᱸ ᱞᱮᱱᱠᱷᱟᱱ ᱱᱩᱱ ᱢᱟᱨᱟᱝ ᱚᱯᱚᱢᱟᱱ ᱫᱚ ᱚᱦᱚᱧ ᱥᱟᱦᱟᱣ ᱫᱟᱲᱮ ᱠᱮᱭᱟ ᱵᱚᱠᱚᱧ, ᱚᱦᱚᱧ ᱥᱟᱦᱟᱣ ᱫᱟᱲᱮ ᱠᱮᱭᱟ᱾ ᱦᱚᱞᱟ ᱜᱮ ᱥᱟᱹᱞᱠᱩ ᱤᱧ ᱚᱯᱚᱢᱟᱱ ᱞᱟᱹᱜᱤᱫ ᱮ ᱞᱟᱹᱭ ᱦᱚᱴᱚ ᱟᱠᱟᱫᱟ, ᱡᱚᱲᱟ ᱵᱟᱥ, ᱡᱚᱲᱟ ᱯᱨᱟᱭᱵᱷᱮᱴ ᱟᱨ ᱵᱮᱱᱰ ᱯᱟᱹᱴᱤ ᱟᱛᱮ ᱥᱟᱜᱮᱱ ᱵᱟᱯᱞᱟᱜ ᱮ ᱦᱤᱡᱩᱜᱼᱟ᱾ ᱵᱟᱝ, ᱮᱠᱟᱞ ᱵᱟᱝ, ᱮᱠᱟᱞ ᱱᱚᱣᱟ ᱚᱯᱚᱢᱟᱱ ᱫᱚ ᱚᱦᱚᱧ ᱥᱟᱦᱟᱣ ᱠᱮᱭᱟ ᱵᱚᱠᱚᱧ, ᱱᱚᱣᱟ ᱚᱯᱚᱢᱟᱱ ᱫᱚ ᱮᱠᱟᱞ ᱚᱦᱚᱧ ᱥᱟᱦᱟᱣ ᱠᱮᱭᱟ, ᱚᱦᱚᱧ ᱥᱟᱦᱟᱣ ᱠᱮᱭᱟ᱾ ᱵᱟᱹᱨᱭᱟᱹᱛ ᱠᱚ, ᱚᱠᱚᱭ ᱚᱠᱟᱨᱮ ᱢᱮᱱᱟᱜ ᱯᱮᱭᱟ, ᱞᱚᱜᱚᱱ ᱦᱤᱡᱩᱜ ᱛᱟᱵᱚᱱ ᱯᱮ ᱫᱮᱞᱟ᱾ ᱮᱭ ᱪᱷᱚᱫᱮ, ᱮᱭ ᱠᱟᱞᱩ, ᱢᱟ ᱟᱹᱵᱩᱠ ᱦᱚᱫᱚᱜ ᱛᱟᱵᱚᱱ ᱯᱮ᱾ ᱢᱟᱢᱚ, ᱵᱮᱱᱰ ᱯᱟᱨᱴᱤ ᱫᱚ ᱪᱮᱫᱟᱜ ᱮᱢ ᱵᱷᱟᱲᱟ ᱟᱹᱜᱩ ᱟᱠᱟᱫ ᱠᱚᱣᱟ? ᱮᱦᱳ ᱵᱷᱟᱹᱜᱽᱱᱟᱹ, ᱟᱢᱟᱜ ᱵᱟᱯᱞᱟ ᱵᱚᱞᱮ ᱠᱟᱛᱷᱟ᱾ ᱵᱮᱱᱰ ᱥᱟᱰᱮᱭᱟ, ᱵᱚᱢ ᱚᱴᱮᱡᱚᱜᱼᱟ, ᱥᱚᱨ ᱵᱷᱟᱹᱞᱟᱹᱭ ᱟᱲᱟᱜᱚᱜᱼᱟ, ᱛᱚᱵᱮᱭᱮᱱᱟ ᱥᱮ ᱨᱟᱹᱥᱠᱟᱹ ᱫᱚ᱾ ᱟᱸᱡᱚᱢ ᱮᱫᱟᱢ ᱦᱳ, ᱪᱮᱫ ᱞᱮᱠᱟ ᱡᱚᱢᱚᱠ ᱥᱟᱰᱮ ᱟᱸᱡᱚᱢᱚᱜ ᱠᱟᱱᱟ? ᱟᱦᱟ, ᱱᱚᱝᱠᱟ ᱡᱟᱸᱠ ᱡᱚᱢᱚᱠ ᱵᱟᱠᱷᱟᱱ ᱠᱤ ᱵᱟᱯᱞᱟ? ᱵᱩᱡᱽ ᱠᱮᱫᱟᱢ ᱵᱷᱟᱹᱜᱽᱱᱟᱹ? ᱛᱮᱦᱮᱧ ᱫᱷᱟᱹᱨᱤᱡ ᱱᱚᱣᱟ ᱫᱷᱟᱨᱟ ᱫᱷᱟᱨᱤ ᱨᱮ ᱚᱠᱚᱭ ᱦᱚᱸ ᱱᱚᱝᱠᱟ ᱫᱚ ᱵᱟᱠᱚ ᱩᱫᱩᱜ ᱫᱟᱲᱮ ᱠᱟᱣᱫᱟ ᱦᱳ, ᱵᱟᱠᱚ ᱩᱫᱩᱜ ᱫᱟᱲᱮ ᱠᱟᱣᱫᱟ᱾ ᱟᱪᱪᱷᱟ ᱢᱟᱢᱟ, ᱢᱚᱝᱜᱚᱞ ᱫᱟ ᱛᱚ ᱵᱟᱹᱧ ᱧᱮᱞᱮ ᱠᱟᱱᱟ᱾ ᱞᱟᱹᱭ ᱞᱮᱫ ᱫᱚᱧ ᱜᱤᱨᱟᱹ, ᱵᱟᱯᱮ ᱜᱤᱨᱟᱹ ᱠᱟᱣᱫᱮᱭᱟ? ᱵᱟᱝ ᱵᱷᱟᱹᱜᱽᱱᱟᱹ, ᱟᱨ ᱜᱤᱨᱟᱹ ᱠᱟᱛᱮ ᱨᱮᱦᱚᱸ ᱩᱱᱤ ᱫᱚ ᱵᱟᱭ ᱦᱮᱡ ᱠᱚᱜᱼᱟ᱾ ᱦᱟᱯᱮ ᱵᱷᱟᱹᱜᱽᱱᱟᱹ, ᱚᱱᱛᱮᱧ ᱧᱮᱞ ᱜᱚᱫ ᱞᱮᱜᱮ ᱛᱤᱱ ᱫᱷᱟᱹᱨᱤᱡ ᱦᱩᱭᱮᱱᱟ᱾ ᱦᱟᱯᱮ ᱢᱟᱢᱚ᱾ ᱪᱮᱫ, ᱡᱟᱦᱟᱱᱟᱜ ᱮᱢ ᱞᱟᱹᱭᱟ ᱪᱮᱛᱟ? ᱱᱩᱠᱩ ᱵᱮᱱᱰ ᱯᱟᱨᱴᱤ ᱫᱚ ᱨᱩᱣᱟᱹᱲ ᱠᱟᱠᱚ ᱢᱮ᱾ ᱨᱩᱣᱟᱹᱲ ᱠᱟᱠᱚᱣᱟᱹᱧ? ᱪᱮᱫ ᱟᱹᱛᱷᱟᱹᱣᱲᱤᱢ ᱵᱚᱠᱟᱜ ᱠᱟᱱᱟ? ᱟᱹᱛᱷᱟᱹᱣᱲᱤ ᱫᱚ ᱵᱟᱝ ᱢᱟᱢᱚ, ᱤᱧ ᱴᱷᱤᱠ ᱜᱮᱧ ᱞᱟᱹᱭᱫᱟ᱾ ᱱᱩᱠᱩ ᱫᱚ ᱵᱤᱫᱟᱹᱭ ᱠᱟᱠᱚ ᱢᱮ᱾ ᱵᱟᱝ ᱵᱷᱟᱹᱜᱽᱱᱟᱹ, ᱵᱤᱫᱟᱹᱭ ᱢᱮᱱ ᱞᱮᱠᱷᱟᱱ ᱜᱮ ᱵᱤᱫᱟᱹᱭ ᱱᱩᱠᱩ ᱫᱚ ᱵᱟᱝ ᱜᱟᱱᱚᱜᱼᱟ᱾ ᱟᱛᱳ ᱴᱚᱞᱟ ᱜᱚᱴᱟ ᱪᱟᱣ ᱯᱟᱴᱟᱣ ᱟᱠᱟᱱᱟ, ᱵᱟᱹᱦᱩ ᱚᱲᱟᱜ ᱦᱚᱸ ᱠᱷᱚᱵᱚᱨ ᱥᱮᱱ ᱟᱠᱟᱱᱟ ᱵᱮᱱᱰ ᱯᱟᱨᱴᱤ ᱠᱚ ᱪᱟᱞᱟᱜᱼᱟ᱾ ᱟᱢᱟᱜ ᱵᱟᱯᱞᱟ ᱧᱮᱞ ᱞᱟᱹᱜᱤᱫ ᱛᱤᱱᱟᱹᱜ ᱦᱚᱲ ᱠᱚ ᱛᱟᱸᱜᱤ ᱛᱟᱲᱟᱜ ᱟᱠᱟᱱᱟ, ᱟᱨ ᱟᱢᱮᱢ ᱞᱟᱹᱭᱫᱟ ᱵᱮᱱᱰ ᱯᱟᱨᱴᱤ ᱨᱩᱣᱟᱹᱲ? ᱵᱟᱝ ᱵᱷᱟᱹᱜᱽᱱᱟᱹ, ᱤᱧ ᱫᱚ ᱚᱦᱚᱧ ᱨᱩᱣᱟᱹᱲ ᱠᱮᱠᱚᱣᱟ᱾ ᱟᱢ ᱫᱚ ᱵᱷᱤᱛᱨᱤ ᱥᱮᱫ ᱨᱮ ᱛᱟᱦᱮᱱ ᱢᱮᱥᱮ ᱫᱚ᱾ ᱪᱮᱫ ᱦᱚᱸ ᱱᱚᱣᱟ ᱠᱚᱫᱚ ᱟᱢ ᱫᱚ ᱵᱷᱟᱹᱵᱤᱛ ᱫᱚ ᱵᱟᱝ ᱦᱩᱭᱩᱜ ᱛᱟᱢᱟ᱾ ᱢᱟᱢᱟ, ᱪᱮᱫᱟᱜ ᱵᱟᱢ ᱵᱩᱡ ᱮᱫᱟ? ᱵᱮᱱᱰ ᱨᱩ ᱟᱵᱚᱣᱟᱜ ᱫᱚ ᱵᱟᱝ ᱠᱟᱱᱟ᱾ ᱟᱵᱚᱣᱟᱜ ᱫᱚ ᱛᱩᱢᱫᱟᱜ ᱴᱟᱢᱟᱠ ᱛᱮᱜᱮ ᱥᱟᱡᱟᱜᱼᱟ᱾ ᱟᱢ ᱫᱚ ᱨᱩᱣᱟᱹᱲ ᱠᱟᱠᱚ ᱢᱮ᱾ ᱡᱩᱫᱤ ᱵᱟᱢ ᱨᱩᱣᱟᱹᱲ ᱠᱚᱣᱟ, ᱛᱟᱦᱞᱮ ᱤᱧ ᱦᱚᱸ ᱵᱟᱯᱞᱟ ᱫᱚ ᱵᱟᱹᱧ ᱪᱟᱞᱟᱜᱼᱟ᱾ ᱤ ᱛᱚ ᱢᱟᱦᱟ ᱡᱟᱞᱟ ᱦᱩᱭᱮᱱᱟ᱾ ᱛᱟᱦᱞᱮ ᱩᱱᱠᱩᱢ ᱨᱩᱣᱟᱹᱲ ᱦᱚᱪᱚᱧ ᱜᱮᱭᱟ? ᱟᱢᱟᱜ ᱵᱟᱯᱞᱟ ᱨᱮ ᱰᱷᱳᱞ ᱰᱷᱩᱞᱠᱤ ᱵᱟᱝ ᱥᱟᱰᱮᱭᱟ? ᱵᱟᱝᱟ ᱢᱟᱢᱟ, ᱤᱧᱟᱜ ᱵᱟᱯᱞᱟ ᱨᱮᱫᱚ ᱴᱟᱢᱟᱠ ᱟᱨ ᱛᱩᱢᱫᱟᱜ ᱜᱮ ᱥᱟᱰᱮᱭᱟ᱾ ᱟᱪᱪᱷᱟ ᱛᱚᱵᱮ, ᱛᱟᱦᱞᱮ ᱵᱟᱥ ᱦᱚᱧ ᱨᱩᱣᱟᱹᱲ ᱠᱟᱜ ᱢᱮ᱾ ᱚᱱᱟ ᱦᱚᱸᱛᱚ ᱟᱵᱚᱣᱟᱜ ᱫᱚ ᱵᱟᱝ ᱠᱟᱱᱟ᱾ ᱟᱵᱚᱣᱟᱜ ᱛᱚ ᱩᱨᱤᱡ ᱜᱟᱹᱰᱤ ᱢᱮᱱᱟᱜᱼᱟ᱾ ᱵᱟᱥ ᱜᱟᱹᱰᱤ ᱫᱚ ᱡᱟᱦᱟᱱ ᱥᱮᱨᱣᱟ ᱨᱮᱫᱚ ᱵᱟᱝ ᱧᱩᱨᱩᱜᱼᱟ ᱢᱟᱢᱟ᱾ ᱥᱟᱺᱜᱤᱧ ᱪᱟᱞᱟᱜ ᱨᱮ ᱚᱱᱟ ᱨᱮᱱᱟᱜ ᱫᱚ ᱞᱟᱹᱠᱛᱤ ᱦᱮᱱᱟᱜᱼᱟ᱾ ᱟᱢ ᱫᱚ ᱠᱷᱟᱹᱞᱤ ᱵᱮᱱᱰ ᱯᱟᱨᱴᱤ ᱛᱮ ᱨᱩᱣᱟᱹᱲ ᱢᱮ ᱛᱟᱠᱚ᱾ ᱟᱪᱪᱷᱟ ᱛᱚᱵᱮ ᱠᱷᱟᱱ᱾ ᱵᱤᱢᱚᱞ, ᱵᱤᱢᱚᱞ, ᱰᱨᱟᱭᱵᱷᱟᱨ ᱥᱚᱡᱷᱮ ᱯᱟᱨᱚᱢ ᱪᱟᱞᱟᱜ ᱢᱮᱛᱟᱭ ᱢᱮ᱾ ᱦᱮᱸ, ᱦᱮᱸ, ᱥᱚᱡᱷᱮ᱾ ᱥᱚᱡᱷᱮ ᱫᱚ ᱪᱮᱫ ᱞᱟᱹᱜᱤᱫ ᱵᱚ ᱪᱟᱞᱟᱜᱼᱟ? ᱵᱟᱹᱦᱩ ᱚᱲᱟᱜ ᱛᱟᱦᱮᱱᱟ ᱱᱚᱛᱮ, ᱟᱨ ᱟᱵᱚ ᱫᱚ ᱥᱚᱡᱷᱮ ᱵᱚ ᱯᱟᱨᱚᱢ ᱪᱟᱞᱟᱜᱼᱟ ᱢᱟᱱᱮ? ᱟᱵᱚ ᱯᱳᱭᱞᱳ ᱢᱚᱝᱜᱚᱞ ᱫᱟ ᱴᱷᱮᱱ ᱵᱚᱱ ᱪᱟᱞᱟᱜᱼᱟ ᱢᱟᱢᱟ᱾ ᱢᱚᱝᱜᱚᱞ ᱴᱷᱮᱱ ᱵᱚ ᱪᱟᱞᱟᱜᱼᱟ? ᱪᱮᱫᱟᱜ? ᱪᱮᱫ ᱞᱟᱹᱜᱤᱫ ᱵᱚ ᱪᱟᱞᱟᱜᱼᱟ? ᱚᱸᱰᱮ ᱥᱮᱱ ᱠᱟᱛᱮ ᱵᱟᱥ ᱜᱟᱹᱰᱤ ᱵᱚ ᱫᱚᱦᱚ ᱦᱚᱴᱚ ᱠᱟᱜ ᱛᱮ ᱩᱨᱤᱡ ᱜᱟᱹᱰᱤ ᱛᱮ ᱵᱟᱯᱞᱟᱜ ᱵᱚ ᱪᱟᱞᱟᱜᱼᱟ᱾ ᱩᱨᱤᱡ ᱜᱟᱹᱰᱤ ᱛᱮ ᱵᱟᱯᱞᱟᱜ ᱵᱚ ᱪᱟᱞᱟᱜᱼᱟ? ᱦᱮᱸ, ᱢᱚᱝᱜᱚᱞ ᱫᱟ ᱢᱚᱬᱮ ᱜᱚᱴᱮᱱ ᱩᱨᱤᱡ ᱜᱟᱹᱰᱤ ᱥᱟᱹᱛ ᱫᱚᱦᱚ ᱟᱠᱟᱫᱟ᱾ ᱩᱨᱤᱡ ᱜᱟᱹᱰᱤ ᱛᱮ ᱵᱟᱯᱞᱟᱜ ᱵᱚ ᱪᱟᱞᱟᱜᱼᱟ᱾ ᱵᱚᱦᱚᱜ ᱠᱤ ᱟᱢᱟᱜ ᱵᱟᱹᱲᱤᱡ ᱟᱠᱟᱱ ᱛᱟᱢᱟ ᱵᱷᱟᱹᱜᱽᱱᱟᱹ? ᱩᱲᱤᱡ ᱜᱟᱹᱰᱤ ᱛᱮ ᱵᱟᱯᱞᱟᱜ ᱵᱚ ᱪᱟᱞᱟᱜᱼᱟ? ᱩᱱ ᱢᱟᱨᱟᱝ ᱚᱯᱷᱤᱥᱟᱨ, ᱩᱲᱤᱡ ᱜᱟᱹᱰᱤ ᱛᱮ ᱵᱟᱯᱞᱟ ᱮᱢ ᱥᱮᱱ ᱞᱮᱱᱠᱷᱟᱱ ᱢᱟᱹᱱ ᱛᱟᱦᱮᱱ ᱛᱟᱢᱟ? ᱚᱱᱟ ᱨᱮᱱᱟᱜ ᱵᱚᱛᱚᱨ ᱫᱚ ᱵᱟᱹᱱᱩᱜᱼᱟ ᱢᱟᱢᱟ, ᱪᱚᱞᱚ᱾ ᱪᱮᱫ ᱡᱮᱧ ᱢᱮᱛᱟᱢᱟ ᱵᱷᱟᱹᱜᱽᱱᱟᱹ, ᱢᱤᱫ ᱯᱷᱮᱰ ᱠᱷᱚᱱᱮᱢ ᱵᱟᱜᱲᱟ ᱟᱹᱜᱩ ᱠᱮᱫᱟ᱾ ᱪᱚᱞᱚ, ᱡᱟᱦᱟᱸ ᱥᱮᱫ ᱜᱮᱢ ᱞᱟᱹᱭ ᱚᱱᱛᱮ ᱜᱮᱵᱚᱱ ᱪᱟᱞᱟᱜᱼᱟ᱾ ᱮᱭ, ᱮᱭ, ᱱᱚᱰᱮ ᱜᱮ ᱜᱟᱹᱰᱤ ᱛᱤᱸᱜᱩ ᱠᱟᱜ ᱯᱮ᱾ ᱦᱮᱸ, ᱦᱮᱸ, ᱱᱚᱰᱮ ᱜᱮ᱾ ᱱᱚᱰᱮ ᱜᱮ᱾ ᱱᱚᱜᱼᱚᱭ ᱛᱚ ᱢᱚᱝᱜᱚᱞ ᱫᱟ ᱪᱷᱟᱴᱠᱟ᱾ ᱢᱟᱢᱟ, ᱱᱤᱛ ᱜᱮ ᱢᱚᱝᱜᱚᱞ ᱫᱟᱧ ᱥᱟᱵ ᱟᱹᱜᱩᱭᱮ ᱠᱟᱱᱟ᱾ ᱟᱦᱟᱦᱟᱦᱟ, ᱟᱢ ᱫᱚ ᱟᱨ ᱪᱮᱫᱟᱜ ᱮᱢ ᱪᱟᱞᱟᱜᱼᱟ? ᱟᱢᱟᱜ ᱠᱤ ᱛᱮᱦᱮᱧ ᱡᱟᱦᱟᱸ ᱛᱟᱦᱟᱸ ᱪᱟᱞᱟᱜ ᱜᱟᱱᱚᱜᱼᱟ? ᱛᱟᱦᱚᱞᱮ ᱥᱟᱸᱜᱮ ᱵᱟᱹᱨᱭᱟᱹᱛ ᱠᱚᱫᱚ ᱪᱮᱫ ᱞᱟᱹᱜᱤᱫ? ᱵᱟᱹᱨᱭᱟᱹᱛ ᱠᱚ, ᱫᱚᱥᱮ ᱢᱚᱝᱜᱚᱞ ᱵᱟᱹᱵᱩ ᱴᱷᱮᱱ ᱪᱟᱞᱟᱜ ᱯᱮ, ᱫᱚ ᱞᱚᱜᱚᱱ ᱥᱟᱵ ᱟᱹᱜᱩᱭᱮ ᱯᱮ᱾ ᱪᱮᱞᱮᱭᱟ, ᱨᱩᱣᱟᱹᱲ ᱜᱚᱫ ᱮᱱ ᱫᱚᱯᱮ, ᱢᱚᱝᱜᱚᱞ ᱵᱟᱹᱵᱩ ᱫᱚ? ᱡᱚᱦᱚᱨ ᱵᱚᱠᱚᱧ, ᱢᱚᱝᱜᱚᱞ ᱫᱟ ᱵᱟᱹᱱᱩᱜ ᱜᱮᱭᱟ? ᱵᱟᱝ ᱥᱟᱜᱮᱱ ᱫᱟ, ᱦᱚᱞᱟ ᱜᱮ ᱚᱠᱟ ᱛᱮᱪᱚᱭ ᱪᱟᱞᱟᱣ ᱟᱠᱟᱱᱟ᱾ ᱦᱚᱞᱟ ᱜᱮᱭ ᱪᱟᱞᱟᱣ ᱟᱠᱟᱱᱟ? ᱦᱮᱸ᱾ ᱡᱟᱦᱟᱱᱟᱜ ᱮ ᱞᱟᱹᱭ ᱦᱚᱴᱚ ᱟᱠᱟᱫᱟ ᱥᱮ? ᱵᱟᱝᱟ ᱛᱚ᱾ ᱩᱦ, ᱵᱩᱡᱽ ᱟᱠᱟᱫᱟᱹᱧ ᱡᱚᱦᱚᱨ ᱵᱚᱠᱚᱧ, ᱢᱚᱝᱜᱚᱞ ᱫᱟ ᱤᱧ ᱪᱮᱛᱟᱱ ᱨᱮ ᱨᱟᱹᱜᱤ ᱟᱠᱟᱱᱟ, ᱤᱱᱟᱹᱛᱮ ᱤᱧᱟᱜ ᱵᱟᱯᱞᱟ ᱨᱮ ᱵᱟᱭ ᱛᱟᱦᱮᱸ ᱞᱮᱱᱟ᱾ ᱢᱮᱱᱠᱷᱟᱱ ᱤᱧ ᱡᱮ ᱩᱨᱤᱡ ᱜᱟᱹᱰᱤ ᱞᱟᱹᱜᱤᱫ ᱪᱤᱴᱷᱤᱧ ᱠᱩᱞ ᱟᱫᱮ ᱛᱟᱦᱮᱸᱫ᱾ ᱪᱮᱫᱟᱜ? ᱩᱨᱤᱡ ᱜᱟᱹᱰᱤ ᱫᱚ ᱪᱮᱫ ᱦᱩᱭᱩᱜᱼᱟ? ᱜᱟᱹᱰᱤ ᱛᱚ ᱥᱚᱡᱷᱮ ᱪᱟᱹᱣᱞᱤᱭᱟᱹ ᱟᱛᱳ ᱛᱮ ᱵᱚᱞᱚᱱᱟ᱾ ᱡᱚᱦᱚᱨ ᱵᱚᱠᱚᱧ, ᱤᱧᱟᱜ ᱢᱮᱱᱟᱜᱼᱟ ᱢᱮᱱᱛᱮ ᱩᱫᱩᱜ ᱞᱟᱹᱜᱤᱫ ᱫᱚ ᱜᱟᱹᱰᱤ ᱫᱚ ᱵᱟᱹᱧ ᱤᱫᱤᱭᱟ᱾ ᱤᱧᱟᱜ ᱵᱟᱯᱞᱟ ᱫᱚ ᱦᱩᱭᱩᱜᱼᱟ ᱟᱵᱚᱣᱟᱜ ᱥᱮᱨᱣᱟ ᱞᱮᱠᱟᱛᱮ᱾ ᱤᱱᱟᱹᱛᱮ ᱱᱚᱰᱮ ᱵᱟᱥ ᱫᱚᱦᱚ ᱦᱚᱴᱚ ᱠᱟᱛᱮ ᱩᱨᱤᱡ ᱜᱟᱹᱰᱤ ᱛᱮ ᱪᱟᱞᱟᱜ ᱤᱧ ᱜᱚᱴᱟ ᱞᱮᱫᱟ᱾ ᱢᱮᱱᱠᱷᱟᱱ ᱵᱟᱝ ᱦᱩᱭ ᱞᱮᱱᱟ ᱵᱚᱠᱚᱧ᱾ ᱵᱩᱡᱽ ᱠᱤᱫᱟᱹᱧ, ᱤᱧᱟᱜ ᱢᱚᱞᱚᱝ ᱫᱚ ᱡᱟᱹᱱᱤᱡ ᱵᱟᱹᱲᱤᱡ ᱜᱮᱭᱟ᱾ ᱟᱦ, ᱵᱷᱟᱹᱜᱽᱱᱟᱹ, ᱛᱮᱦᱮᱧ ᱠᱤ ᱢᱮᱫ ᱫᱟᱜ ᱡᱚᱨᱚ ᱨᱮᱱᱟᱜ ᱫᱤᱱ ᱠᱟᱱᱟ? ᱨᱟᱹᱥᱠᱟᱹ ᱨᱮᱱᱟᱜ ᱫᱤᱱ, ᱨᱟᱹᱥᱠᱟᱹᱭ ᱢᱮ᱾ ᱩᱨᱤᱡ ᱜᱟᱹᱰᱤ ᱵᱟᱭ ᱡᱚᱢᱠᱟᱣ ᱠᱟᱫᱟ ᱛᱚ ᱪᱤᱠᱟᱹ ᱟᱠᱟᱱᱟ? ᱵᱟᱥ ᱜᱮᱵᱚ ᱰᱤᱜᱽᱞᱟᱹᱣ ᱤᱫᱤᱭᱟ᱾ ᱵᱟᱝᱟ ᱢᱟᱢᱟ, ᱵᱟᱥ ᱫᱚ ᱱᱚᱰᱮ ᱜᱮ ᱛᱟᱦᱮᱱᱟ᱾ ᱥᱟᱸᱜᱮ ᱵᱟᱹᱨᱭᱟᱹᱛ ᱠᱚ ᱟᱛᱮ ᱨᱟᱹᱥᱠᱟᱹ ᱨᱟᱹᱥᱠᱤ ᱛᱟᱲᱟᱢ ᱛᱮᱜᱮ ᱵᱟᱯᱞᱟᱜ ᱤᱧ ᱪᱟᱞᱟᱜᱼᱟ᱾ ᱪᱷᱤ, ᱪᱷᱤ, ᱵᱷᱟᱹᱜᱽᱱᱟᱹ, ᱟᱢ ᱫᱚ ᱟᱵᱚᱣᱟᱜ ᱢᱟᱹᱱ ᱜᱮᱢ ᱰᱩᱵᱩᱡ ᱪᱟᱵᱟ ᱠᱮᱫᱟ᱾ ᱵᱟᱥ ᱫᱚᱦᱚ ᱦᱚᱴᱚ ᱠᱟᱛᱮ ᱛᱟᱲᱟᱢ ᱛᱮ ᱵᱟᱯᱞᱟ, ᱱᱚᱝᱠᱟ ᱫᱚ ᱚᱠᱟ ᱨᱮᱦᱚᱸ ᱵᱟᱹᱧ ᱧᱮᱞ ᱟᱠᱟᱫᱟ᱾ ᱢᱟ ᱟᱫᱚ ᱵᱟᱹᱨᱭᱟᱹᱛ ᱠᱚ ᱛᱟᱲᱟᱢ ᱛᱮ ᱪᱟᱞᱟᱜ ᱢᱮᱛᱟ ᱠᱚᱢ, ᱤᱧ ᱫᱚ ᱪᱮᱫ ᱦᱚᱸ ᱵᱟᱹᱧ ᱢᱮᱱ ᱠᱮᱠᱚᱣᱟ᱾ ᱴᱷᱤᱠ ᱜᱮᱭᱟ ᱢᱟᱢᱩ, ᱤᱧ ᱜᱤᱧ ᱢᱮᱛᱟ ᱠᱚ ᱠᱟᱱᱟ᱾ ᱵᱟᱹᱨᱭᱟᱹᱛ ᱠᱚ, ᱤᱧᱤᱧ ᱜᱚᱴᱟ ᱟᱠᱟᱫᱟ ᱱᱚᱰᱮ ᱠᱷᱚᱱ ᱛᱟᱲᱟᱢ ᱛᱮ ᱵᱟᱯᱞᱟᱜ ᱵᱚ ᱪᱟᱞᱟᱜᱼᱟ᱾ ᱤᱧᱟᱝ ᱱᱮᱦᱚᱨ, ᱟᱞᱚᱯᱮ ᱟᱲᱤ ᱛᱟᱵᱚᱱᱟ᱾ ᱪᱚᱞᱚ, ᱴᱟᱢᱟᱠ ᱛᱩᱢᱫᱟᱜ ᱜᱚᱜ ᱛᱟᱵᱚᱱ ᱯᱮ᱾ ᱦᱮᱸ, ᱦᱮᱸ, ᱛᱟᱲᱟᱢ ᱛᱮᱜᱮ ᱵᱚᱱ ᱪᱟᱞᱟᱜᱼᱟ᱾ ᱵᱟᱹᱨᱭᱟᱹᱛ ᱠᱚ, ᱢᱟ ᱛᱩᱢᱫᱟᱜ ᱴᱟᱢᱟᱠ ᱜᱚᱜ ᱛᱟᱵᱚᱱ ᱯᱮ᱾ ᱪᱚᱞᱚ᱾ ᱦᱮᱸ᱾ ᱡᱚᱦᱚᱨ ᱵᱚᱠᱚᱧ, ᱟᱢ ᱛᱚ ᱵᱟᱹᱧ ᱟᱲᱟᱜ ᱢᱮᱭᱟ᱾ ᱪᱚᱞᱚ, ᱟᱢ ᱦᱚᱸ ᱤᱧ ᱥᱟᱶᱛᱮ ᱪᱟᱞᱟᱜ ᱦᱩᱭᱩᱜ ᱛᱟᱢᱟ᱾ ᱤᱧ ᱪᱟᱞᱟᱜ ᱦᱩᱭᱩᱜ ᱛᱤᱧᱟᱹ? ᱦᱮᱸ᱾ ᱵᱟᱝ, ᱵᱟᱝ, ᱤᱧ ᱫᱚ ᱟᱨ ᱪᱮᱫᱟᱜ? ᱤᱧ ᱫᱚ ᱵᱟᱹᱧ ᱪᱟᱞᱟᱜᱼᱟ᱾ ᱪᱮᱫ ᱠᱟᱛᱷᱟ ᱦᱚᱸ ᱵᱟᱹᱧ ᱟᱸᱡᱚᱢᱟ ᱵᱚᱠᱚᱧ, ᱪᱟᱞᱟᱜ ᱛᱮᱜᱮ ᱦᱩᱭᱩᱜ ᱛᱟᱢᱟ᱾ ᱩᱯᱷ, ᱟᱫᱚ ᱱᱚᱣᱟ ᱥᱟᱡᱽ ᱛᱮ? ᱦᱮᱸ, ᱢᱚᱝᱜᱚᱞ ᱫᱟ ᱵᱟᱹᱱᱩᱜ ᱜᱮᱭᱟ᱾ ᱟᱢ ᱛᱮᱫ ᱦᱚᱸ ᱥᱟᱶᱨᱮ ᱵᱟᱢ ᱛᱟᱦᱮᱱ ᱠᱷᱟᱱ ᱢᱤᱫ ᱨᱩᱛᱤ ᱦᱚᱸ ᱫᱤᱞ ᱵᱟᱹᱧ ᱧᱟᱢᱟ ᱡᱚᱦᱚᱨ ᱵᱚᱠᱚᱧ, ᱢᱤᱫ ᱨᱩᱛᱤ ᱦᱚᱸ ᱫᱤᱞ ᱵᱟᱹᱧ ᱧᱟᱢᱟ᱾ ᱮ ᱨᱩᱴᱩ᱾ ᱪᱮᱫ ᱛᱤᱧᱟ? ᱫᱮ, ᱫᱮᱥᱮ, ᱚᱱᱟ ᱠᱚ ᱱᱚᱛᱮ ᱢᱮ᱾ ᱪᱷᱟᱢᱰᱟ ᱞᱟᱛᱟᱨ ᱨᱮᱜᱮ ᱡᱟᱶᱟᱭ ᱵᱟᱹᱵᱩᱧ ᱪᱟᱞᱟᱭᱟ᱾ ᱚᱠᱟᱴᱟᱜ ᱢᱟᱲᱟᱝ? ᱱᱚᱣᱟᱴᱟᱜ? ᱢᱤᱫ ᱢᱤᱫ ᱛᱮ ᱱᱚᱛᱮ ᱢᱮᱥᱮ ᱫᱮᱱ᱾ ᱡᱟᱶᱟᱭ, ᱦᱚᱯᱚᱱ ᱮᱨᱟᱧ ᱟᱹᱵᱤᱱᱟᱜ ᱛᱤ ᱨᱮᱞᱤᱧ ᱪᱟᱞ ᱠᱮᱫᱮᱭᱟ ᱵᱟᱵᱟ᱾ ᱫᱩᱠ ᱥᱩᱠ ᱨᱮ ᱧᱮᱞᱮ ᱵᱤᱱ, ᱟᱨ ᱚᱱᱟ ᱥᱟᱶᱛᱮ ᱡᱟᱜᱮᱞᱤᱧ ᱟᱱᱴᱟᱣ ᱠᱩᱲᱟᱹᱣ ᱟᱠᱟᱫ ᱮᱢᱟᱵᱤᱱ ᱠᱟᱱᱟᱞᱤᱧ᱾ ᱱᱚᱜᱼᱚᱭ ᱢᱤᱫᱴᱟᱝ ᱢᱩᱫᱟᱹᱢ ᱞᱤᱧ ᱦᱚᱨᱚᱜ ᱟᱹᱵᱤᱱ ᱠᱟᱱᱟ᱾ ᱵᱟᱝᱟ ᱵᱟᱵᱟ, ᱢᱩᱫᱟᱹᱢ ᱨᱮᱱᱟᱜ ᱫᱚ ᱟᱹᱞᱤᱧᱟᱜ ᱫᱚ ᱞᱟᱹᱠᱛᱤ ᱵᱟᱹᱱᱩᱜ ᱟᱱᱟᱝ, ᱵᱟᱹᱞᱤᱧ ᱦᱟᱛᱟᱣᱟ᱾ ᱪᱮᱫᱟᱜ ᱵᱟᱵᱟ? ᱪᱮᱫᱟᱜ ᱵᱟᱵᱤᱱ ᱦᱟᱛᱟᱣᱟ? ᱱᱚᱜᱼᱚᱭ ᱛᱚ ᱵᱟ, ᱵᱟᱱᱟᱨ ᱛᱤ ᱨᱮᱜᱮ ᱢᱩᱫᱟᱹᱢ ᱢᱮᱱᱟᱜ ᱛᱟᱹᱞᱤᱧᱟ᱾ ᱛᱟᱦᱚᱞᱮ ᱵᱟᱵᱟ, ᱜᱷᱩᱲᱤ ᱦᱚᱨᱚᱜ ᱵᱤᱱ ᱱᱮ᱾ ᱱᱚᱜᱼᱚᱭ ᱛᱚ ᱵᱟ, ᱜᱷᱩᱲᱤ ᱦᱚᱸ ᱢᱮᱱᱟᱜ ᱛᱟᱹᱞᱤᱧᱟ᱾ ᱛᱟᱣ ᱛᱚ ᱵᱚᱴᱮ᱾ ᱛᱚᱵᱮ ᱱᱚᱣᱟ ᱥᱟᱭᱠᱮᱞ ᱦᱟᱛᱟᱣ ᱵᱤᱱ᱾ ᱢᱚᱴᱚᱨ ᱥᱟᱭᱠᱮᱞ ᱫᱚ ᱵᱟᱹᱞᱤᱧ ᱮᱢ ᱫᱟᱲᱮᱭᱟᱜ ᱠᱟᱱᱟ ᱵᱟᱵᱟ, ᱚᱱᱟ ᱫᱚ ᱛᱟᱭᱱᱚᱢ ᱛᱮᱞᱤᱧ ᱮᱢᱟ ᱵᱤᱱᱟ᱾ ᱮ ᱨᱩᱴᱩ, ᱫᱮ ᱱᱚᱛᱮ ᱟᱹᱜᱩᱭ ᱢᱮ ᱫᱮ᱾ ᱵᱟᱝᱟ ᱵᱟ, ᱛᱤᱨᱮ ᱵᱟᱝ ᱥᱟᱭᱠᱮᱞ ᱫᱚᱞᱤᱧ ᱪᱟᱞᱟᱣ, ᱚᱱᱟ ᱨᱮᱱᱟᱜ ᱦᱚᱸ ᱞᱟᱹᱠᱛᱤ ᱫᱚ ᱵᱟᱹᱱᱩᱜ ᱟᱱᱟ᱾ ᱤᱥ, ᱛᱟᱦᱚᱞᱮ ᱛᱚ ᱟᱹᱰᱤ ᱡᱷᱟᱢᱮᱞᱟ ᱨᱮᱵᱤᱱ ᱧᱩᱨ ᱠᱮᱫ ᱞᱮᱭᱟ ᱵᱟᱵᱟ᱾ ᱪᱮᱫ ᱦᱚᱸ ᱵᱟᱵᱤᱱ ᱦᱟᱛᱟᱣᱟ? ᱵᱟᱝᱟ ᱵᱟ, ᱪᱮᱫ ᱦᱚᱸ ᱵᱟᱹᱞᱤᱧ ᱦᱟᱛᱟᱣᱟ᱾ ᱪᱮᱫ ᱞᱤᱧ ᱦᱟᱛᱟᱣᱟ? ᱟᱹᱞᱤᱧᱟᱜ ᱫᱚ ᱡᱚᱛᱚᱣᱟᱜ ᱜᱮ ᱦᱮᱱᱟᱜ ᱛᱟᱹᱞᱤᱧᱟ᱾ ᱵᱟᱝ ᱵᱟ, ᱩᱱᱟᱹᱜ ᱫᱚ ᱟᱞᱚᱵᱤᱱ ᱩᱥᱟᱹᱫᱚᱜᱼᱟ᱾ ᱡᱟᱦᱟᱱᱟᱜ ᱜᱮ ᱢᱤᱫᱴᱟᱝ ᱡᱤᱱᱤᱥ ᱦᱟᱛᱟᱣ ᱛᱮᱜᱮ ᱦᱩᱭᱩᱜ ᱛᱟᱵᱤᱱᱟ᱾ ᱡᱟᱦᱟᱱᱟᱜ ᱜᱮ ᱢᱤᱫᱴᱟᱝ ᱦᱚᱸ ᱡᱤᱱᱤᱥ ᱵᱟᱝᱞᱮ ᱮᱢ ᱞᱮᱠᱷᱟᱱ ᱟᱞᱮ ᱜᱮ ᱚᱯᱚᱢᱟᱱ ᱞᱮ ᱵᱩᱡᱷᱟᱹᱣ ᱮᱫᱟ᱾ ᱱᱮ ᱛᱚᱵᱮ ᱱᱚᱣᱟ ᱢᱩᱫᱟᱹᱢ ᱛᱮᱫ ᱫᱚ ᱦᱚᱨᱚᱜ ᱠᱟᱜ ᱵᱤᱱ᱾ ᱮᱭᱟ ᱛᱮᱧᱟᱝ, ᱦᱚᱨᱚᱜ ᱟᱭᱟᱢ ᱛᱚ, ᱛᱤ ᱥᱟᱵ ᱛᱮ ᱦᱚᱨᱚᱜ ᱟᱭ ᱢᱮ᱾ ᱫᱮ ᱵᱟᱵᱟ ᱫᱮ, ᱦᱚᱨᱚᱜ ᱵᱤᱱ᱾ ᱫᱮ ᱵᱟᱵᱟ ᱫᱮ, ᱢᱩᱫᱟᱹᱢ ᱛᱮᱫ ᱫᱚ ᱦᱚᱨᱚᱜ ᱠᱟᱜ ᱵᱤᱱ᱾ ᱦᱟᱯᱮ ᱭᱳ, ᱦᱟᱯᱮ᱾ ᱩᱱᱟᱹᱜ ᱜᱮ ᱡᱤᱱᱤᱥ ᱯᱮ ᱮᱢᱟᱞᱤᱧ ᱞᱟᱹᱜᱤᱫ? ᱦᱮᱸ ᱵᱟᱵᱟ, ᱟᱞᱮ ᱛᱚ ᱮᱢ ᱞᱟᱹᱜᱤᱫ ᱜᱮᱞᱮ ᱛᱤᱸᱜᱩ ᱟᱠᱟᱱᱟ᱾ ᱟᱹᱞᱤᱧ ᱫᱚ ᱨᱩᱥᱤᱠᱟ ᱦᱚᱲ ᱵᱟᱵᱟ᱾ ᱩᱱᱟᱹᱜ ᱜᱮ ᱡᱩᱫᱤ ᱯᱮ ᱮᱢᱟᱞᱤᱧ ᱞᱟᱹᱜᱤᱫ, ᱛᱟᱦᱚᱞᱮ ᱢᱤᱫ ᱡᱚᱲ ᱛᱤᱨᱭᱳ ᱟᱨ ᱢᱤᱫᱴᱟᱝ ᱵᱟᱱᱟᱢ ᱮᱢᱟᱞᱤᱧ ᱯᱮ᱾ ᱤᱱᱟᱹ ᱠᱷᱟᱱ ᱜᱮᱞᱤᱧ ᱯᱮᱨᱮᱡᱚᱜᱼᱟ᱾ ᱛᱤᱨᱭᱳ ᱵᱟᱱᱟᱢ? ᱛᱤᱨᱭᱳ ᱵᱟᱱᱟᱢ? ᱱᱚᱣᱟ ᱠᱤ ᱢᱤᱫᱴᱟᱝ ᱡᱤᱱᱤᱥ ᱦᱩᱭᱱᱟ? ᱦᱮᱸ ᱵᱟᱵᱟ, ᱤᱱᱟᱹᱜᱮ ᱟᱹᱞᱤᱧ ᱫᱚ ᱮᱢᱟᱞᱤᱧ ᱯᱮ᱾ ᱟᱹᱞᱤᱧ ᱫᱚ ᱨᱩᱥᱤᱠᱟ, ᱦᱟᱣᱥᱤ᱾ ᱛᱤᱨᱭᱳ ᱵᱟᱱᱟᱢ ᱠᱷᱟᱱ ᱜᱮᱞᱤᱧ ᱠᱩᱥᱤᱜᱼᱟ᱾ ᱟᱨ ᱵᱤᱫᱟᱹᱭ ᱚᱠᱛᱚ ᱪᱮᱫ ᱦᱚᱸ ᱦᱚᱯᱚᱱ ᱮᱨᱟᱢ ᱫᱚ ᱟᱞᱚᱵᱤᱱ ᱵᱷᱮᱡᱟ ᱟᱭᱟ᱾ ᱥᱮᱨᱣᱟ ᱨᱮ ᱡᱟᱦᱟᱸ ᱦᱮᱱᱟᱜ ᱛᱟᱵᱚᱱᱟ, ᱤᱱᱟᱹ ᱜᱮ ᱠᱩᱞᱟᱭ ᱵᱤᱱ, ᱵᱟᱹᱲᱛᱤ ᱫᱚ ᱵᱟᱝ᱾ ᱴᱷᱤᱠ ᱢᱮᱱᱟᱜᱼᱟ ᱵᱟᱵᱟ, ᱴᱷᱤᱠ ᱢᱮᱱᱟᱜᱼᱟ᱾ ᱱᱤᱛ ᱜᱮ ᱛᱤᱨᱭᱳ ᱵᱟᱱᱟᱢ ᱞᱤᱧ ᱡᱚᱢᱠᱟᱣ ᱦᱚᱪᱚᱭᱮᱫ ᱠᱚᱣᱟ᱾ ᱥᱟᱜᱮᱱ ᱫᱟ? ᱦᱮᱸ? ᱴᱮᱯ, ᱴᱤᱵᱷᱤ, ᱥᱟᱭᱠᱮᱞ, ᱜᱷᱚᱲᱤ ᱪᱮᱫ ᱦᱚᱸ ᱵᱟᱢ ᱦᱟᱛᱟᱣ ᱞᱮᱫᱟ? ᱵᱟᱝᱟ ᱵᱚᱠᱚᱧ᱾ ᱛᱚᱵᱮ ᱡᱮ ᱜᱚᱴᱟ ᱜᱮ ᱪᱟᱣ ᱯᱟᱴᱟᱣ ᱟᱠᱟᱱᱟ, ᱯᱚᱱ ᱜᱚᱱᱮᱢ ᱫᱟᱹᱵᱤ ᱟᱠᱟᱫᱟ, ᱱᱚᱣᱟ ᱠᱚᱫᱚ ᱡᱷᱚᱛᱚ ᱮᱲᱮ ᱠᱟᱛᱷᱟ᱾ ᱦᱩᱭ ᱫᱟᱲᱮᱭᱟᱜᱼᱟ ᱵᱚᱠᱚᱧ᱾ ᱤᱧ ᱪᱟᱞᱟᱜ ᱠᱟᱱᱟ ᱥᱟᱜᱮᱱ ᱫᱟ, ᱤᱧ ᱪᱟᱞᱟᱜ ᱠᱟᱱᱟ᱾ ᱢᱚᱝᱜᱚᱞ ᱫᱟ, ᱢᱚᱝᱜᱚᱞ ᱫᱟ, ᱢᱚᱝᱜᱚᱞ ᱫᱟ᱾ ᱡᱚᱦᱚᱨ ᱵᱚᱠᱚᱧ, ᱟᱢ ᱱᱩᱱᱟᱹᱜ ᱥᱮᱛᱟᱜ ᱨᱮ ᱚᱠᱟ ᱠᱷᱚᱱᱮᱢ ᱦᱤᱡᱩᱜ ᱠᱟᱱᱟ? ᱦᱮᱸ, ᱥᱟᱜᱮᱱᱟᱜ ᱵᱟᱹᱨᱭᱟᱹᱛ ᱠᱷᱚᱱᱤᱧ ᱦᱤᱡᱩᱜ ᱠᱟᱱᱟ᱾ ᱥᱟᱜᱮᱱᱟᱜ ᱵᱟᱯᱞᱟ ᱨᱮ ᱵᱟᱹᱨᱭᱟᱹᱛᱚᱜ ᱤᱧ ᱥᱮᱱ ᱟᱠᱟᱱᱟ, ᱢᱚᱝᱜᱚᱞ ᱫᱟ᱾ ᱟᱢ ᱵᱟᱹᱨᱭᱟᱹᱛᱚᱜ ᱮᱢ ᱥᱮᱱ ᱟᱠᱟᱱᱟ ᱥᱟᱜᱮᱱᱟᱜ ᱵᱟᱯᱞᱟ ᱨᱮ? ᱚᱪᱚᱜ ᱢᱮ, ᱚᱪᱚᱜ ᱜᱚᱫᱚᱜ ᱢᱮ ᱤᱧᱟᱹᱜ ᱢᱮᱫ ᱥᱟᱢᱟᱝ ᱠᱷᱚᱱ᱾ ᱚᱪᱚᱜ ᱜᱚᱫᱚᱜ ᱢᱮ ᱱᱤᱛ ᱜᱮ᱾ ᱢᱚᱝᱜᱚᱞ ᱫᱟ, ᱢᱚᱝᱜᱚᱞ ᱫᱟ᱾ ᱵᱟᱝ, ᱵᱟᱝ, ᱟᱢ ᱫᱚ ᱨᱩᱣᱟᱹᱲ ᱪᱟᱞᱟᱜ ᱢᱮ ᱫᱩ᱾ ᱪᱟᱞᱟᱣ ᱜᱚᱫᱚᱜ ᱢᱮ, ᱪᱟᱞᱟᱣ ᱜᱚᱫᱚᱜ ᱢᱮ ᱱᱚᱰᱮ ᱠᱷᱚᱱ, ᱪᱟᱞᱟᱣ ᱜᱚᱫᱚᱜ ᱢᱮ ᱱᱤᱛ ᱜᱮ᱾ ᱞᱟᱜᱟ ᱨᱩᱣᱟᱹᱲᱤᱧ ᱠᱟᱱᱟᱢ ᱢᱚᱝᱜᱚᱞ ᱫᱟ, ᱴᱷᱤᱠ ᱜᱮᱭᱟ᱾ ᱢᱮᱱᱠᱷᱟᱱ ᱡᱟᱦᱟᱸ ᱠᱟᱛᱷᱟ ᱞᱟᱹᱭ ᱞᱟᱹᱭ ᱞᱟᱹᱜᱤᱫ ᱨᱟᱹᱥᱠᱟᱹ ᱛᱤᱧ ᱫᱟᱹᱲ ᱦᱮᱡ ᱞᱮᱱᱟ, ᱚᱱᱟᱜᱮ ᱵᱟᱦᱮᱨ ᱠᱷᱚᱱᱤᱧ ᱞᱟᱹᱭ ᱦᱚᱴᱚᱣᱟᱢ ᱠᱟᱱᱟ᱾ ᱡᱟᱦᱟᱸ ᱟᱸᱡᱚᱢ ᱞᱮᱱᱟ ᱡᱷᱚᱛᱚ ᱮᱲᱮ ᱠᱟᱛᱷᱟ᱾ ᱵᱟᱯᱞᱟ ᱨᱮ ᱪᱮᱫ ᱡᱤᱱᱤᱥ ᱦᱚᱸ ᱥᱟᱜᱮᱱ ᱫᱟ ᱫᱚ ᱵᱟᱭ ᱦᱟᱛᱟᱣ ᱟᱠᱟᱫᱟ ᱢᱚᱝᱜᱚᱞ ᱫᱟ, ᱵᱟᱭ ᱦᱟᱛᱟᱣ ᱟᱠᱟᱫᱟ᱾ ᱢᱮᱱᱠᱷᱟᱱ ᱡᱳᱨ ᱠᱟᱛᱮ ᱜᱮ ᱩᱱᱠᱩ ᱫᱚᱠᱚ ᱮᱢᱚᱜ ᱞᱟᱹᱜᱤᱫ ᱮᱱᱟ᱾ ᱩᱱᱨᱮ ᱪᱮᱫ ᱮ ᱦᱟᱛᱟᱣ ᱟᱠᱟᱫᱟ ᱟᱸᱡᱚᱢᱟᱢ ᱢᱚᱝᱜᱚᱞ ᱫᱟ? ᱦᱟᱛᱟᱣ ᱟᱠᱟᱫᱟᱭ ᱢᱤᱫ ᱡᱳᱲ ᱛᱤᱨᱭᱳ ᱟᱨ ᱟᱢ ᱞᱟᱹᱜᱤᱫ ᱢᱤᱫᱴᱟᱝ ᱵᱟᱱᱟᱢ᱾ ᱡᱚᱦᱟᱨ, ᱡᱚᱦᱟᱨ, ᱡᱚᱦᱟᱨ ᱵᱚᱠᱚᱧ, ᱡᱚᱦᱟᱨ ᱵᱚᱠᱚᱧ, ᱟᱞᱚᱢ ᱩᱥᱟᱹᱫᱚᱜᱼᱟ ᱵᱚᱠᱚᱧ, ᱤᱠᱟᱹ ᱠᱟᱹᱧ ᱢᱮ᱾ ᱤᱧ ᱜᱮ ᱮᱴᱟᱜ ᱤᱧ ᱵᱩᱡᱽ ᱟᱠᱟᱫᱟ᱾ ᱟᱢ ᱥᱟᱹᱨᱤ ᱜᱮᱢ ᱞᱟᱹᱭ ᱮᱫᱟ ᱛᱚ? ᱥᱟᱜᱮᱱ ᱯᱚᱱ ᱜᱚᱱ ᱵᱟᱭ ᱦᱟᱛᱟᱣ ᱟᱠᱟᱫᱟ? ᱦᱟᱛᱟᱣ ᱟᱠᱟᱫᱟᱭ ᱛᱤᱨᱭᱳ ᱟᱨ ᱵᱟᱱᱟᱢ᱾ ᱦᱮᱸ ᱢᱚᱝᱜᱚᱞ ᱫᱟ, ᱟᱢᱟᱜ ᱠᱟᱛᱷᱟ ᱫᱚ ᱵᱟᱭ ᱦᱤᱲᱤᱧ ᱟᱠᱟᱫᱟ᱾ ᱯᱟᱹᱦᱤᱞ ᱟᱹᱵᱤᱱ ᱫᱚ ᱦᱟᱣᱥᱤ ᱵᱤᱱ ᱛᱟᱦᱮᱸ ᱠᱟᱱᱟ᱾ ᱡᱚᱦᱟᱨ ᱵᱚᱠᱚᱧ᱾ ᱚᱱᱟ ᱫᱤᱥᱟᱹ ᱠᱟᱛᱮ ᱜᱮ ᱛᱤᱨᱭᱳ ᱟᱨ ᱵᱟᱱᱟᱢᱮ ᱦᱟᱛᱟᱣ ᱟᱠᱟᱫᱟ᱾ ᱡᱚᱦᱟᱨ ᱵᱚᱠᱚᱧ, ᱡᱚᱦᱟᱨ ᱵᱚᱠᱚᱧ᱾ ᱥᱟᱜᱮᱱᱟᱜ ᱠᱟᱛᱷᱟ ᱟᱸᱡᱚᱢ ᱠᱟᱛᱮ ᱱᱤᱛᱚᱜ ᱫᱚ ᱟᱹᱰᱤ ᱡᱳᱨ ᱨᱟᱹᱥᱠᱟᱹᱧ ᱟᱴᱠᱟᱨ ᱮᱫᱟ ᱵᱚᱠᱚᱧ, ᱟᱹᱰᱤ ᱡᱳᱨ ᱨᱟᱹᱥᱠᱟᱹᱧ ᱟᱴᱠᱟᱨ ᱮᱫᱟ᱾ ᱪᱚᱞᱚ, ᱱᱤᱛᱚᱜ ᱜᱮᱞᱟᱝ ᱪᱟᱞᱟᱜᱼᱟ ᱥᱟᱜᱮᱱ ᱴᱷᱮᱱ᱾ ᱩᱱᱠᱤᱱ ᱛᱷᱩᱢᱤᱧ ᱮᱢᱟ ᱠᱤᱱᱟ ᱵᱚᱠᱚᱧ, ᱩᱱᱠᱤᱱ ᱛᱷᱩᱢᱤᱧ ᱮᱢᱟ ᱠᱤᱱᱟ᱾ ᱪᱚᱞᱚ ᱞᱟᱝ ᱱᱤᱛ ᱜᱮ᱾ ᱟᱸᱡᱚᱢ ᱠᱮᱫ ᱛᱟᱵᱚᱱᱟᱯᱮ ᱜᱟᱭᱟᱱ ᱦᱟᱣᱥᱤ᱾ ᱱᱚᱣᱟ ᱜᱟᱭᱟᱱ ᱨᱮ ᱥᱮᱞᱮᱫ ᱞᱮᱱᱟ ᱠᱚ ᱡᱟᱱᱠᱟ ᱵᱤᱥᱥᱚᱱᱟᱛᱷ ᱥᱚᱨᱮᱱ, ᱡᱟᱱᱠᱟ ᱮᱨᱟ, ᱢᱩᱝᱞᱤ ᱴᱩᱰᱩ, ᱨᱩᱴᱩ, ᱴᱷᱟᱠᱩᱨᱫᱟᱥ ᱴᱩᱰᱩ, ᱡᱚᱦᱚᱨ, ᱵᱷᱟᱥᱠᱚᱨ ᱪᱚᱱᱫᱨᱚ ᱥᱚᱨᱮᱱ, ᱥᱟᱜᱮᱱ ᱟᱡ ᱢᱟᱢᱚ, ᱵᱤᱥᱥᱚᱱᱟᱛᱷ ᱢᱩᱨᱢᱩ, ᱥᱟᱜᱮᱱ, ᱨᱟᱵᱚᱱ ᱵᱟᱥᱠᱮ ᱟᱨ ᱢᱚᱝᱜᱚᱞ ᱨᱮᱫᱚ ᱥᱟᱱᱛᱤᱢᱚᱭ ᱦᱟᱸᱥᱫᱟ᱾ ᱱᱚᱣᱟ ᱜᱟᱭᱟᱱ ᱫᱚ ᱚᱞ ᱟᱠᱟᱫᱟᱭ ᱡᱚᱢᱟᱫᱟᱨ ᱠᱤᱥᱠᱩ, ᱥᱟᱯᱲᱟᱣ ᱟᱠᱟᱫᱟᱭ ᱥᱩᱥᱤᱞ ᱦᱮᱢᱵᱽᱨᱚᱢ᱾